ᱫᱷᱟᱹᱨᱛᱤ ᱥᱮᱱ ᱠᱚᱭᱚᱜ ᱞᱮᱠᱷᱟᱱ ᱥᱟᱱᱟᱢ ᱢᱟᱹᱱᱢᱤ ᱠᱚ ᱢᱟᱝ ᱪᱟᱵᱟᱭᱮᱱᱟ᱾ ᱩᱭᱦᱟᱹᱨ ᱞᱮᱠᱷᱟᱱ ᱢᱟ ᱱᱚᱣᱟ ᱥᱟᱶᱛᱟ ᱫᱚ ᱚᱜᱚᱢ ᱫᱚᱨᱭᱟ ᱠᱟᱱᱟ᱾ ᱚᱞᱚᱜ ᱦᱚᱲ ᱠᱚ ᱥᱟᱸᱜᱮᱭᱮᱱ ᱠᱷᱟᱱ ᱛᱟᱹᱦᱩ ᱱᱚᱣᱟ ᱥᱟᱶᱛᱟ ᱡᱟᱹᱛᱤ ᱫᱚᱠᱚ ᱦᱤᱲᱤᱧ ᱠᱮᱜᱼᱟ᱾ ᱠᱩᱬᱵᱤ ᱡᱩᱫᱤ ᱮᱥᱴᱤ ᱨᱮᱠᱚ ᱞᱮᱠᱷᱟᱜᱼᱟ, ᱟᱵᱚᱣᱟᱜ ᱡᱩᱲᱩ ᱠᱚᱢᱚᱜᱼᱟ᱾ ᱠᱩᱬᱵᱤ ᱫᱚ ᱟᱹᱰᱤ ᱪᱟᱞᱟᱠ ᱡᱟᱹᱛᱤ ᱠᱟᱱᱟ ᱠᱚ᱾ ᱟᱵᱚ ᱥᱟᱨᱱᱟ ᱫᱷᱚᱨᱚᱢ ᱤᱫᱤ ᱠᱟᱛᱮ ᱡᱟᱦᱟᱸ ᱨᱟᱭᱨᱤᱛ ᱛᱟᱦᱮᱸ ᱠᱚᱜᱼᱟ, ᱠᱟᱹᱢᱤ ᱦᱚᱨᱟ, ᱚᱱᱟ ᱧᱮᱞ ᱥᱚᱡᱷᱮ ᱜᱚᱵᱷᱢᱮᱱᱴ ᱯᱟᱦᱴᱟ ᱠᱷᱚᱱ ᱟᱵᱚ ᱡᱩᱫᱤ ᱨᱟᱭ ᱵᱚᱱ ᱠᱷᱩᱞᱟᱹᱭᱟ, ᱵᱷᱤᱴᱟᱹ ᱵᱚᱱ ᱠᱷᱩᱞᱟᱹᱭᱟ, ᱜᱚᱢᱠᱮ ᱠᱚ ᱡᱟᱦᱟᱸ ᱠᱚ ᱞᱟᱹᱭᱟ᱾ ᱵᱚᱸᱜᱟ ᱵᱩᱨᱩ ᱨᱮᱱᱟᱜ ᱩᱱᱠᱩ ᱫᱚ ᱪᱟᱹᱠᱨᱤ ᱦᱚᱲ ᱫᱚ ᱵᱟᱠᱚ ᱢᱟᱱᱟᱣ ᱵᱟᱛᱟᱣ ᱟᱠᱷᱲᱟ᱾ ᱛᱮᱦᱮᱧ ᱚᱱᱠᱟ ᱜᱮ ᱥᱮᱴᱮᱨ ᱟᱠᱟᱱᱟ ᱠᱟᱹᱲᱤᱭᱟᱱᱟᱲ᱾ ᱛᱮᱦᱮᱧ ᱱᱚᱰᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱥᱴᱟ ᱠᱷᱚᱱᱟᱜ ᱛᱮᱦᱮᱧ ᱱᱚᱰᱮ ᱱᱚᱣᱟ ᱯᱤᱲ ᱨᱮ ᱯᱤᱲ ᱯᱟᱨᱜᱟᱱᱟ ᱠᱚ ᱵᱟᱪᱷᱚᱱ ᱠᱮᱫ ᱠᱚᱣᱟ᱾ ᱡᱟᱦᱟᱸ ᱞᱮᱠᱟ ᱤᱧ ᱥᱟᱢᱟᱝ ᱱᱚᱰᱮ ᱵᱚᱱ ᱛᱤᱸᱜᱩ ᱟᱠᱟᱱᱟ ᱠᱚ, ᱡᱟᱦᱟᱸ ᱞᱮᱠᱟ ᱱᱩᱠᱩ ᱥᱟᱥᱟᱝ ᱫᱟᱹᱦᱲᱤ ᱠᱚ, ᱱᱩᱠᱩ ᱫᱚ ᱦᱚᱭᱛᱳ ᱱᱚᱣᱟ ᱯᱤᱲ ᱨᱮᱱ ᱯᱟᱨᱜᱟᱱᱟ ᱠᱟᱱᱟ ᱠᱚ᱾ ᱱᱤᱛᱚᱜᱟᱱ ᱵᱮᱲᱟ ᱨᱮ ᱟᱹᱫᱤᱵᱟᱹᱥᱤ ᱠᱚᱣᱟᱜ ᱠᱟᱛᱷᱟ ᱵᱚᱱ ᱞᱟᱹᱭ ᱞᱮᱠᱷᱟᱱ, ᱱᱤᱛᱚᱜ ᱟᱹᱫᱤᱵᱟᱹᱥᱤ ᱠᱚ ᱟᱫ ᱪᱟᱵᱟ ᱟᱠᱟᱱᱟ, ᱮᱴᱟᱜ ᱮᱴᱟᱜ ᱫᱷᱚᱨᱚᱢ ᱠᱚ ᱟᱯᱱᱟᱨ ᱟᱠᱟᱫᱼᱟ᱾ ᱢᱮᱱᱠᱷᱟᱱ ᱟᱹᱫᱤᱵᱟᱹᱥᱤ ᱠᱚ ᱦᱟᱯᱮᱱ ᱫᱤᱱ ᱨᱮ ᱪᱮᱫ ᱞᱮᱠᱟᱱᱟᱜ ᱚᱵᱚᱥᱛᱷᱟ ᱨᱮᱠᱚ ᱧᱩᱨᱟ, ᱚᱱᱟ ᱦᱚᱸ ᱵᱟᱭ ᱞᱟᱹᱭᱚᱜ ᱠᱟᱱᱟ᱾ ᱢᱮᱱᱠᱷᱟᱱ ᱚᱱᱟ ᱠᱚ ᱤᱫᱤ ᱠᱟᱛᱮ ᱡᱟᱦᱟᱸ ᱞᱮᱠᱟ ᱱᱩᱠᱩ ᱯᱟᱺᱰᱩ ᱵᱚᱦᱚᱜ, ᱡᱟᱦᱟᱸ ᱞᱮᱠᱟ ᱵᱚᱱ ᱦᱟᱲᱟᱢ ᱦᱚᱲ ᱠᱚᱵᱚᱱ ᱧᱮᱞᱮᱫ ᱠᱚᱣᱟ, ᱡᱟᱦᱟᱸ ᱞᱮᱠᱟ ᱱᱩᱠᱤᱱ ᱫᱚ ᱱᱟᱦᱟᱜ, ᱱᱩᱠᱤᱱ ᱡᱟᱦᱟᱸ ᱵᱚᱱ ᱧᱮᱞᱮᱫ ᱠᱤᱱᱟ, ᱱᱩᱠᱤᱱ ᱫᱚ ᱱᱟᱦᱟᱜ ᱱᱚᱣᱟ ᱢᱩᱞᱩᱠ ᱨᱮᱱ, ᱢᱩᱨᱰᱟᱹ ᱢᱩᱞᱩᱠ ᱨᱮᱱ ᱯᱟᱨᱜᱟᱱᱟ ᱵᱟᱵᱟ ᱠᱟᱱᱟ ᱠᱤᱱ, ᱱᱩᱠᱤᱱ ᱫᱚ ᱱᱟᱦᱟᱜ ᱯᱟᱨᱟᱱᱤᱠ ᱵᱟᱵᱟ ᱠᱟᱱᱟ ᱠᱤᱱ᱾ ᱛᱚ ᱱᱩᱠᱩ ᱠᱚ ᱦᱚᱛᱮ ᱛᱮᱜᱮ ᱱᱤᱛᱚᱜ ᱱᱩᱠᱩ ᱠᱚ ᱯᱩᱨᱩᱫᱷᱩᱞ, ᱱᱩᱠᱩ ᱠᱚ ᱦᱟᱯᱲᱟᱢ, ᱦᱟᱲᱟᱢ ᱦᱚᱲ, ᱦᱟᱲᱟᱢ ᱪᱟᱵᱟᱭᱮᱱᱟ ᱠᱚ, ᱢᱮᱱᱠᱷᱟᱱ ᱥᱟᱶᱛᱟ ᱥᱩᱥᱟᱹᱨ ᱥᱩᱥᱟᱹᱨ ᱛᱮ, ᱢᱮᱱᱠᱷᱟᱱ ᱱᱤᱛᱚᱜ ᱱᱚᱣᱟ ᱥᱟᱶᱛᱟ ᱤᱱᱠᱟᱹ ᱜᱮ ᱢᱮᱱᱟᱜᱼᱟ᱾ ᱱᱚᱣᱟ ᱨᱮᱱᱟᱜ ᱯᱨᱚᱪᱟᱨ ᱯᱨᱚᱥᱟᱨ ᱴᱷᱤᱠ ᱥᱮ ᱵᱟᱝ ᱪᱟᱞᱟᱜ ᱠᱟᱱᱟ, ᱱᱚᱣᱟ ᱠᱷᱟᱹᱛᱤᱨ ᱵᱟᱝ ᱪᱟᱞᱟᱜ ᱠᱟᱱᱟ, ᱱᱚᱣᱟ ᱥᱚᱢᱟᱡᱽ ᱨᱮ ᱱᱤᱛᱚᱜ ᱠᱟᱹᱣᱰᱤ ᱨᱮᱱᱟᱜ ᱚᱵᱷᱟᱵᱽ ᱪᱟᱞᱟᱜ ᱠᱟᱱᱟ᱾ ᱢᱮᱱᱠᱷᱟᱱ ᱠᱟᱹᱣᱰᱤ ᱱᱩᱠᱩ ᱚᱠᱟ ᱨᱮᱠᱚ ᱧᱟᱢᱟ? ᱱᱚᱣᱟ ᱦᱚᱸ ᱟᱹᱰᱤ ᱢᱟᱨᱟᱝ ᱱᱚᱣᱟ ᱫᱤᱥᱚᱢ ᱦᱚᱲ ᱵᱟᱠᱷᱨᱟ ᱱᱚᱣᱟ ᱦᱚᱸ ᱠᱩᱠᱞᱤ ᱛᱟᱦᱮᱱᱟ᱾ ᱢᱮᱱᱠᱷᱟᱱ ᱱᱤᱛᱚᱜ ᱱᱩᱠᱩ ᱥᱟᱶᱛᱟ ᱥᱩᱥᱟᱹᱨ ᱥᱩᱥᱟᱹᱨ ᱛᱮᱠᱚ ᱦᱟᱲᱟᱢ ᱪᱟᱵᱟᱭᱮᱱᱟ, ᱢᱮᱱᱠᱷᱟᱱ ᱥᱟᱶᱛᱟ ᱱᱤᱛᱚᱜ ᱪᱮᱫᱟᱜ ᱰᱟᱢᱟᱰᱳᱞᱚᱜ ᱠᱟᱱᱟ? ᱱᱚᱣᱟ ᱦᱚᱸ ᱟᱹᱰᱤ ᱢᱟᱨᱟᱝ ᱠᱩᱠᱞᱤ ᱢᱮᱱᱟᱜᱼᱟ᱾ ᱢᱮᱱᱠᱷᱟᱱ ᱱᱚᱣᱟ ᱠᱚ ᱠᱩᱠᱞᱤ ᱟᱛᱮ ᱱᱚᱰᱮ ᱤᱧ ᱥᱟᱞᱟᱜ ᱛᱮ ᱯᱟᱨᱜᱟᱱᱟ ᱵᱟᱵᱟ ᱛᱟᱹᱠᱤᱱ ᱢᱮᱱᱟᱜ ᱠᱤᱱᱟ, ᱩᱱᱠᱤᱱ ᱵᱚᱱ ᱠᱩᱞᱤ ᱠᱤᱱᱟ᱾ ᱢᱟᱥᱮ ᱜᱚᱢᱠᱮ, ᱟᱹᱵᱤᱱᱟᱜ ᱩᱯᱨᱩᱢ ᱵᱤᱱ ᱞᱟᱹᱭᱟ᱾ ᱟᱹᱞᱤᱧ ᱫᱚ ᱢᱟᱱ ᱥᱩᱨᱟᱹᱭ ᱦᱮᱢᱵᱨᱚᱢ, ᱢᱩᱨᱰᱟᱹ ᱢᱩᱞᱩᱠ ᱯᱟᱨᱜᱟᱱᱟ᱾ ᱠᱚ ᱯᱟᱺᱰᱩ ᱪᱟᱵᱟᱭᱮᱱᱟ ᱥᱟᱶᱛᱟ ᱥᱩᱥᱟᱹᱨ ᱠᱟᱹᱢᱤ ᱠᱟᱹᱢᱤ ᱛᱮ᱾ ᱪᱮᱫ ᱵᱤᱱ ᱞᱟᱹᱭᱟ, ᱛᱤᱥᱚᱜ ᱱᱚᱣᱟ ᱥᱟᱶᱛᱟ ᱛᱤᱥᱚᱜ ᱴᱷᱤᱠ ᱥᱮᱱ ᱦᱤᱡᱩᱜᱼᱟ? ᱟᱫᱚ ᱟᱵᱚᱨᱮᱱ ᱱᱤᱛᱚᱜ ᱱᱚᱣᱟ ᱫᱷᱟᱹᱨᱛᱤ ᱥᱮᱱ ᱠᱚᱭᱚᱜ ᱞᱮᱠᱷᱟᱱ ᱥᱟᱱᱟᱢ ᱢᱟᱹᱱᱢᱤ ᱠᱚ ᱢᱟᱲᱟᱝ ᱪᱟᱵᱟᱭᱮᱱᱟ᱾ ᱦᱳᱭ᱾ ᱟᱵᱚ ᱪᱮᱫᱟᱜ ᱱᱩᱠᱩ ᱟᱹᱫᱤᱢ ᱡᱟᱹᱛᱤ ᱠᱷᱚᱱ ᱥᱟᱱᱛᱟᱲ ᱡᱟᱹᱛᱤ ᱡᱚᱛᱚ ᱠᱷᱚᱱ ᱵᱚᱱ ᱱᱤᱫᱷᱟᱹᱱ ᱟᱠᱟᱱᱟ? ᱡᱚᱛᱚᱣᱟᱜ ᱥᱤᱠᱷᱱᱟᱹᱛ ᱛᱮ ᱵᱟᱵᱚ ᱢᱟᱲᱟᱝ ᱠᱟᱱᱟ᱾ ᱟᱹᱞᱤᱧᱟᱜ ᱩᱭᱦᱟᱹᱨ ᱫᱚ ᱟᱵᱚ ᱞᱮᱠᱟᱛᱮ ᱟᱵᱚᱣᱟᱜ ᱩᱯᱨᱩᱢ ᱵᱚ ᱦᱤᱲᱤᱧ ᱟᱠᱟᱫᱼᱟ᱾ ᱱᱚᱣᱟ ᱟᱵᱚᱣᱟᱜ ᱩᱯᱨᱩᱢ ᱠᱚ ᱴᱚᱞᱟ ᱴᱚᱞᱟ ᱞᱮ ᱵᱩᱡᱷᱟᱹᱣ ᱟᱠᱚ ᱠᱟᱱᱟ, ᱟᱵᱚ ᱫᱚ ᱱᱚᱝᱠᱟᱱ ᱱᱤᱨᱚᱲ ᱡᱟᱹᱛᱤ ᱠᱟᱱᱟ ᱵᱚ, ᱥᱚᱱᱟ ᱞᱮᱠᱟᱱ ᱡᱟᱹᱛᱤ ᱟᱛᱮ ᱠᱚ ᱞᱟᱹᱭ ᱛᱟᱦᱮᱸᱫ᱾ ᱟᱵᱚᱣᱟᱜ ᱡᱟᱹᱛᱤ ᱫᱚ ᱥᱚᱱᱟ ᱡᱟᱹᱛᱤ ᱠᱟᱱᱟ, ᱫᱷᱚᱨᱚᱢ ᱫᱚ ᱦᱚᱸ᱾ ᱩᱱᱟᱹᱜ ᱞᱮᱠᱟᱱ ᱥᱚᱱᱟ ᱞᱮᱠᱟᱱ ᱟᱹᱰᱤ ᱵᱷᱟᱹᱜᱤ ᱡᱟᱹᱛᱤ ᱛᱟᱦᱮᱱᱟ, ᱱᱚᱣᱟ ᱡᱟᱹᱛᱤ ᱪᱮᱫᱟᱜ ᱱᱩᱱᱟᱹᱜ ᱞᱟᱛᱟᱨ ᱨᱮ? ᱟᱫᱚ ᱚᱠᱚᱭᱟᱜ ᱫᱚᱥ ᱱᱚᱣᱟ ᱫᱚ? ᱫᱚᱥ ᱫᱚ ᱚᱠᱚᱭᱟᱜ? ᱱᱚᱣᱟ ᱫᱚ ᱟᱵᱚᱣᱟᱜ ᱫᱚᱥ ᱦᱚᱸ, ᱥᱟᱶᱛᱮ ᱥᱚᱨᱠᱟᱨᱟᱜ ᱫᱚᱥ ᱦᱚᱸ᱾ ᱱᱤᱛᱚᱜ ᱥᱚᱨᱠᱟᱨ ᱢᱟ ᱱᱚᱝᱠᱟᱱ ᱠᱚ ᱛᱤᱸᱜᱩᱱ ᱠᱟᱱᱟ, ᱡᱮ ᱡᱟᱦᱟᱸ ᱡᱟᱹᱛᱤ ᱨᱤᱱ ᱞᱮᱠᱟ ᱠᱚ ᱞᱮᱠᱷᱟ ᱡᱚᱠᱷᱟ ᱠᱟᱛᱮᱫ ᱥᱚᱨᱠᱟᱨ ᱠᱚ ᱵᱮᱱᱟᱣᱮᱫᱼᱟ᱾ ᱪᱮᱫ ᱞᱮᱠᱟᱱᱟᱜ ᱠᱟᱹᱢᱤ ᱦᱚᱨᱟ ᱛᱟᱦᱮᱱ ᱠᱟᱱᱟ ᱟᱯᱮᱭᱟᱜ? ᱟᱞᱮᱭᱟᱜ ᱫᱚ ᱟᱵᱚ ᱡᱟᱹᱛᱤ ᱨᱤᱱ, ᱟᱵᱚ ᱫᱷᱚᱨᱚᱢ ᱨᱤᱱ ᱦᱚᱲ ᱱᱚᱣᱟ ᱟᱵᱚᱣᱟᱜ ᱡᱟᱹᱛᱤ ᱥᱟᱶᱛᱟ ᱨᱮᱭᱟᱜ ᱠᱟᱛᱷᱟ ᱞᱟᱹᱭ ᱠᱟᱛᱮᱫ ᱞᱮ ᱡᱩᱢᱤᱫ ᱠᱚᱣᱟ ᱟᱨ ᱟᱵᱚᱣᱟᱜ ᱥᱟᱶᱛᱟ ᱢᱟᱲᱟᱝ ᱥᱮᱫ ᱞᱟᱦᱟᱭ ᱞᱟᱹᱜᱤᱫ ᱞᱮ ᱩᱭᱦᱟᱹᱨ᱾ ᱡᱟᱦᱟᱸ ᱛᱤᱱ ᱵᱟᱨ ᱠᱟᱛᱷᱟ ᱵᱚᱱ ᱞᱟᱹᱭᱟ, ᱡᱟᱹᱛᱤ ᱥᱟᱶᱛᱟ ᱨᱮᱱᱟᱜ ᱠᱟᱛᱷᱟ ᱵᱚᱱ ᱞᱟᱹᱭ ᱞᱮᱠᱷᱟᱱ ᱫᱚ ᱟᱹᱰᱤ ᱞᱟᱥᱟᱬᱦᱮᱫ᱾ ᱢᱮᱱᱠᱷᱟᱱ ᱱᱚᱣᱟ ᱞᱟᱥᱟᱬᱦᱮᱫ ᱱᱤᱛᱚᱜ ᱱᱩᱱᱟᱹᱜ ᱰᱟᱦᱟᱨ ᱥᱮᱱ ᱰᱟᱦᱟᱨᱟᱣ ᱠᱟᱱᱟ, ᱢᱮᱱ ᱵᱟᱭ ᱜᱟᱱᱚᱜᱼᱟ᱾ ᱚᱠᱚᱭ ᱜᱮ ᱚᱠᱟᱭ ᱢᱚᱱᱮᱭᱟ, ᱚᱱᱟ ᱜᱮ ᱠᱟᱹᱢᱤᱭᱟ᱾ ᱢᱮᱱᱠᱷᱟᱱ ᱱᱚᱣᱟ ᱥᱚᱢᱟᱡᱽ ᱨᱮ ᱡᱩᱫᱤ ᱱᱚᱝᱠᱟ ᱡᱩᱫᱤ ᱚᱠᱚᱭ ᱠᱚ ᱢᱚᱱᱮᱭᱟ, ᱚᱱᱠᱟ ᱜᱮᱠᱚ ᱠᱟᱹᱢᱤ ᱠᱷᱟᱱ ᱫᱚ ᱱᱚᱣᱟ ᱥᱚᱢᱟᱡᱽ ᱟᱹᱰᱤ ᱰᱟᱢᱟᱰᱳᱞᱚᱜᱼᱟ᱾ ᱢᱮᱱᱠᱷᱟᱱ ᱚᱱᱠᱟ ᱜᱮ ᱤᱧ ᱥᱟᱶᱛᱮ ᱟᱨᱦᱚᱸ ᱢᱮᱱᱟᱜ ᱠᱤᱱᱟ ᱱᱚᱰᱮ ᱱᱚᱵᱤᱱ ᱢᱩᱨᱢᱩ ᱜᱚᱢᱠᱮ ᱛᱟᱹᱠᱤᱱ ᱢᱮᱱᱟᱜ ᱠᱤᱱᱟ᱾ ᱜᱚᱢᱠᱮ, ᱟᱹᱵᱤᱱᱟᱜ ᱩᱯᱨᱩᱢ? ᱤᱧ ᱫᱚ ᱱᱚᱵᱤᱱ ᱢᱩᱨᱢᱩ, ᱟᱹᱛᱩ ᱫᱚ ᱦᱩᱭᱩᱜ ᱠᱟᱱᱟ ᱦᱚᱨᱠᱨᱤᱥᱱᱚᱯᱩᱨ᱾ ᱪᱮᱫ ᱵᱤᱱ ᱞᱟᱹᱭᱟ ᱱᱚᱣᱟ ᱥᱟᱶᱛᱟ ᱠᱚ ᱤᱫᱤ ᱠᱟᱛᱮ? ᱥᱟᱱᱛᱟᱲ ᱥᱟᱶᱛᱟ ᱤᱫᱤ ᱠᱟᱛᱮ ᱫᱚ ᱟᱫᱚ ᱤᱧ ᱫᱚ ᱪᱮᱫ ᱤᱧ ᱢᱮᱱᱟ, ᱩᱭᱦᱟᱹᱨ ᱞᱮᱠᱷᱟᱱ ᱢᱟ ᱱᱚᱣᱟ ᱥᱟᱶᱛᱟ ᱫᱚ ᱚᱜᱚᱢ ᱫᱚᱨᱭᱟ ᱠᱟᱱᱟ᱾ ᱮᱠᱟᱞ᱾ ᱚᱜᱚᱢ ᱫᱚᱨᱭᱟ ᱠᱟᱱᱟ, ᱱᱚᱣᱟ ᱚᱜᱚᱢ ᱫᱚᱨᱭᱟ ᱨᱮ ᱯᱟᱭᱨᱟᱜ ᱢᱟ ᱟᱹᱰᱤ ᱟᱸᱴ ᱜᱮᱭᱟ᱾ ᱮᱠᱟᱞ᱾ ᱛᱚ ᱟᱵᱚᱨᱮᱱ ᱦᱚᱲ ᱠᱚ ᱡᱩᱫᱤ ᱴᱷᱤᱠ ᱥᱟᱺᱦᱤᱡ ᱠᱚ ᱵᱩᱡᱷᱟᱹᱣ ᱧᱟᱢᱟ, ᱥᱟᱶᱛᱟ ᱫᱚ ᱟᱹᱰᱤ ᱥᱚᱦᱚᱡ ᱛᱮ ᱥᱚᱞᱦᱮᱜᱼᱟ᱾ ᱟᱨ ᱡᱩᱫᱤ ᱵᱟᱠᱚ ᱵᱩᱡᱷᱟᱹᱣ ᱧᱟᱢᱟ, ᱛᱚᱵᱮ ᱠᱷᱟᱱ ᱫᱚ ᱤᱧ ᱢᱟᱧ ᱯᱟᱺᱰᱩᱭᱮᱱᱟ᱾ ᱱᱚᱝᱠᱟ ᱜᱮ ᱛᱤᱱᱟᱹᱜ ᱯᱟᱺᱰᱩ ᱠᱚ ᱦᱟᱱᱟ ᱯᱩᱨᱤᱜᱼᱟ, ᱚᱱᱟ ᱫᱚ ᱵᱟᱝ ᱞᱟᱹᱭᱚᱜᱚᱜᱼᱟ᱾ ᱟᱹᱰᱤᱜᱟᱱ ᱯᱤᱲᱦᱤ ᱪᱟᱞᱟᱣᱮᱱᱟ, ᱟᱹᱰᱤ ᱟᱹᱰᱤᱜᱟᱱ ᱯᱤᱲᱦᱤ ᱛᱟᱦᱮᱸ ᱪᱟᱞᱟᱣᱮᱱᱟ, ᱢᱮᱱᱠᱷᱟᱱ ᱱᱚᱣᱟ ᱥᱟᱶᱛᱟ ᱢᱟᱲᱟᱝ ᱥᱮᱱ ᱵᱟᱭ ᱪᱟᱞᱟᱜ ᱠᱟᱱᱟ, ᱵᱟᱝᱠᱷᱟᱱ ᱟᱨᱚ ᱛᱟᱹᱦᱩᱸ ᱛᱟᱭᱱᱚᱢ ᱥᱮᱱ ᱪᱟᱞᱟᱜ ᱠᱟᱱᱟ᱾ ᱪᱮᱫ ᱵᱮᱱ ᱞᱟᱹᱭᱟ, ᱛᱤᱱᱟᱹᱜ ᱥᱟᱹᱨᱤ ᱠᱟᱛᱷᱟ ᱱᱚᱣᱟ? ᱱᱚᱣᱟ ᱫᱚ ᱟᱵᱚᱨᱮᱱ ᱥᱤᱠᱠᱷᱤᱛ ᱦᱚᱲ ᱠᱚ ᱦᱩᱱᱟᱹᱝ ᱠᱟᱹᱡ ᱪᱩᱞᱩᱝ ᱠᱚ ᱢᱮᱫ ᱞᱩᱛᱩᱨᱟᱜ ᱢᱟᱲᱟᱝ ᱠᱷᱚᱱ, ᱛᱚᱵᱮ ᱠᱷᱟᱱ ᱫᱚ ᱱᱩᱱᱟᱹᱜ ᱛᱟᱭᱚᱢ ᱥᱮᱱ ᱫᱚ ᱵᱟᱝ ᱯᱟᱹᱪᱷᱞᱟᱹ ᱠᱚᱜᱼᱟ᱾ ᱟᱵᱚᱨᱮᱱ ᱥᱤᱠᱠᱷᱤᱛ ᱦᱚᱲ ᱜᱮᱛᱚ ᱱᱚᱣᱟ ᱵᱟᱠᱚ ᱩᱭᱦᱟᱹᱨ ᱞᱮᱜᱼᱟ ᱥᱮ᱾ ᱥᱩᱱᱟᱹᱨᱟᱢ ᱥᱚᱨᱮᱱ ᱛᱤᱱ ᱡᱚᱦᱚᱜ ᱮ ᱢᱮᱱ ᱞᱮᱜᱼᱟ, ᱟᱡ ᱮ ᱟᱱᱫᱳᱞᱚᱱᱮᱫ ᱛᱟᱦᱮᱸᱫ ᱫᱚ ᱟᱞᱟᱜᱽ ᱡᱷᱟᱲᱠᱷᱚᱸᱰ ᱢᱮᱱᱛᱮ, ᱵᱷᱚᱸᱡᱽ ᱫᱤᱥᱚᱢ ᱫᱚ ᱟᱞᱟᱜᱽ ᱡᱷᱟᱲᱠᱷᱚᱸᱰ ᱨᱟᱡᱽᱡᱚ ᱦᱩᱭᱩᱜ ᱢᱟ, ᱩᱱ ᱡᱚᱦᱚᱜ ᱵᱟᱭ ᱜᱟᱱ ᱫᱟᱲᱮᱭᱟᱜ ᱠᱷᱟᱱ ᱢᱮᱱᱮᱫᱼᱟ, "ᱦᱚᱸ ᱴᱷᱤᱠ ᱜᱮᱭᱟ, ᱤᱧ ᱜᱮᱥᱮ ᱵᱟᱝ ᱜᱟᱱ ᱟᱠᱟᱱ ᱛᱤᱧᱟ, ᱢᱤᱫ ᱫᱤᱱ ᱦᱤᱞᱳᱜ ᱚᱞᱚᱜ ᱦᱚᱲ ᱠᱚ ᱥᱟᱸᱜᱮᱜᱼᱟ ᱟᱨ ᱱᱚᱣᱟ ᱡᱷᱟᱲᱠᱷᱚᱸᱰ ᱨᱟᱡᱽ ᱫᱚᱠᱚ ᱴᱟᱰᱮ ᱛᱩᱫ ᱜᱮᱭᱟ᱾" ᱚᱱᱮ ᱚᱱᱠᱟᱱ ᱠᱟᱛᱷᱟ ᱜᱮ ᱥᱩᱱᱟᱹᱨᱟᱢ ᱥᱚᱨᱮᱱᱟᱜ ᱠᱩᱠᱢᱩ ᱫᱚ ᱵᱟᱝ ᱥᱟᱹᱨᱤ ᱞᱮᱱᱟ᱾ ᱚᱞᱚᱜ ᱦᱚᱲ ᱠᱚ ᱥᱟᱸᱜᱮᱭᱮᱱ ᱠᱷᱟᱱ ᱛᱟᱹᱦᱩᱸ ᱱᱚᱣᱟ ᱥᱟᱶᱛᱟ ᱡᱟᱹᱛᱤ ᱫᱚᱠᱚ ᱦᱤᱲᱤᱧ ᱠᱮᱜᱼᱟ᱾ ᱛᱚ ᱱᱚᱣᱟ ᱫᱚᱥ ᱫᱚ ᱛᱟᱦᱚᱞᱮ ᱡᱟᱦᱟᱸ ᱛᱤᱱᱟᱹᱜ ᱚᱞᱚᱜ ᱦᱚᱲ ᱠᱚᱣᱟᱜ ᱫᱚᱥ᱾ ᱚᱞᱚᱜ ᱦᱚᱲ ᱠᱚᱣᱟᱜ ᱦᱚᱸ ᱫᱚᱥ ᱢᱮᱱᱟᱜᱼᱟ᱾ ᱟᱹᱰᱤ ᱛᱮᱫ ᱜᱮ ᱯᱟᱞᱮ ᱫᱚᱥ ᱢᱮᱱᱟᱜᱼᱟ᱾ ᱟᱹᱰᱤ ᱛᱮᱫ ᱜᱮ᱾ ᱩᱱᱠᱩ ᱜᱮᱛᱚ ᱦᱩᱱᱟᱹᱝ ᱟᱵᱚ ᱢᱟ ᱦᱚᱨ ᱰᱟᱦᱟᱨ ᱠᱚ ᱫᱮᱠᱷᱟᱣ ᱟᱵᱚᱱᱟ᱾ ᱡᱮᱦᱮᱛᱩ ᱥᱤᱠᱠᱷᱟ ᱨᱮᱭᱟᱜ ᱢᱤᱫᱴᱟᱝ ᱥᱤᱠᱠᱷᱤᱛ ᱦᱚᱨ ᱰᱟᱦᱟᱨ ᱯᱮ ᱯᱟᱸᱡᱟ ᱞᱮᱜᱼᱟ᱾ ᱱᱚᱣᱟ ᱞᱟᱹᱭ ᱞᱮᱠᱷᱟᱱ ᱱᱚᱣᱟ ᱵᱷᱟᱨᱚᱛ ᱫᱤᱥᱚᱢ ᱨᱮ 30, ᱢᱟᱱᱮ 30% ᱦᱚᱲ ᱠᱚ, ᱢᱟᱱᱮ ᱟᱹᱫᱤᱵᱟᱹᱥᱤ ᱦᱚᱲ ᱠᱚ ᱪᱟᱹᱠᱨᱤ, ᱢᱮᱱᱠᱷᱟᱱ ᱩᱱᱠᱩ ᱪᱟᱹᱠᱨᱤᱭᱟᱠᱚ ᱱᱤᱛᱚᱜ ᱱᱚᱣᱟ ᱥᱟᱶᱛᱟ ᱪᱮᱫ ᱠᱟᱱᱟ ᱵᱟᱝ ᱠᱚ ᱩᱭᱦᱟᱹᱨᱟ᱾ ᱪᱮᱫ ᱵᱤᱱ ᱢᱮᱱᱟ? ᱟᱫᱚ ᱱᱚᱣᱟ ᱜᱤᱧ ᱢᱮᱱᱟ, ᱩᱱᱠᱩ ᱩᱭᱦᱟᱹᱨ ᱢᱟᱠᱚ, ᱟᱢ ᱛᱤᱱ ᱡᱚᱦᱚᱜ ᱮᱢ ᱪᱟᱹᱠᱨᱤᱭᱮᱱᱟ, ᱠᱟᱥᱴ ᱥᱟᱨᱴᱤᱯᱷᱤᱠᱮᱴ ᱵᱟᱝ ᱡᱟᱹᱛᱤ ᱥᱟᱨᱴᱤᱯᱷᱤᱠᱮᱴ, ᱱᱚᱣᱟ ᱥᱟᱱᱛᱟᱲ ᱫᱮᱠᱷᱟᱣ ᱠᱟᱛᱮ ᱜᱮ ᱪᱟᱹᱠᱨᱤᱢ ᱧᱟᱢ ᱟᱠᱟᱫᱼᱟ, ᱛᱚᱵᱮ ᱱᱚᱣᱟ ᱥᱟᱱᱛᱟᱲ ᱡᱟᱹᱛᱤ ᱞᱟᱹᱜᱤᱫ ᱪᱮᱫᱟᱜ ᱵᱟᱢ ᱩᱭᱦᱟᱹᱨᱟ? ᱱᱚᱣᱟ ᱦᱩᱭᱩᱜ ᱠᱟᱱᱟ ᱢᱟᱨᱟᱝ ᱠᱟᱛᱷᱟ᱾ ᱩᱱᱤ ᱫᱚ ᱵᱟᱭ ᱩᱭᱦᱟᱹᱨ ᱞᱮᱫᱼᱟ, ᱤᱧ ᱚᱠᱟ ᱫᱟᱨᱟᱭ ᱛᱤᱧ ᱧᱟᱢ ᱟᱠᱟᱫᱼᱟ ᱪᱟᱹᱠᱨᱤ᱾ ᱚᱱᱟ ᱠᱟᱥᱴ ᱥᱟᱨᱴᱤᱯᱷᱤᱠᱮᱴ ᱵᱟᱢ ᱫᱮᱠᱷᱟᱣ ᱞᱮᱠᱷᱟᱱ ᱫᱚ ᱵᱟᱢ ᱪᱟᱹᱠᱨᱤ ᱠᱚᱜᱼᱟ ᱛᱚ ᱦᱩᱱᱟᱹᱝ᱾ ᱩᱱᱠᱩ ᱩᱭᱦᱟᱹᱨ ᱢᱟᱠᱚ, ᱚᱠᱟ ᱫᱟᱨᱟᱭ ᱛᱮ ᱟᱞᱮ ᱞᱮ ᱪᱟᱹᱠᱨᱤᱜ ᱠᱟᱱᱟ, ᱠᱟᱥᱴ ᱥᱟᱨᱴᱤᱯᱷᱤᱠᱮᱴ ᱫᱟᱨᱟᱭ ᱛᱮ ᱟᱞᱮ ᱞᱮ ᱪᱟᱹᱠᱨᱤᱜ ᱠᱟᱱᱟ, ᱱᱚᱣᱟ ᱠᱚ ᱩᱭᱦᱟᱹᱨ ᱢᱟ᱾ ᱟᱨ ᱚᱸᱰᱮ ᱠᱷᱚᱱ ᱡᱟᱹᱛᱤ ᱥᱟᱶᱛᱟ ᱪᱮᱫ ᱪᱤᱠᱟᱹᱜ ᱠᱟᱱᱟ, ᱚᱱᱟ ᱠᱚ ᱩᱭᱦᱟᱹᱨ ᱛᱟᱵᱚᱱ ᱢᱟ ᱠᱟᱹᱡ᱾ ᱟᱯᱮᱭᱟᱜ ᱪᱮᱫ ᱠᱚᱢᱡᱩᱨᱤ ᱛᱟᱦᱮᱱ ᱠᱟᱱ ᱠᱷᱟᱹᱛᱤᱨ ᱱᱤᱛᱚᱜ ᱡᱟᱦᱟᱸ ᱞᱮᱠᱟ ᱟᱯᱮ ᱠᱚᱨᱮᱱ ᱠᱤᱢᱤᱱ ᱵᱟᱠᱷᱟᱱ ᱟᱞᱮ ᱠᱚᱨᱮᱱ ᱠᱤᱢᱤᱱ ᱦᱚᱸ ᱱᱤᱛᱚᱜ ᱢᱚᱱᱫᱤᱨ ᱠᱚ ᱪᱟᱞᱟᱜ ᱠᱟᱱᱟ, ᱵᱟᱠᱷᱟᱱ ᱪᱚᱨᱪ ᱠᱚ ᱪᱟᱞᱟᱜ ᱠᱟᱱᱟ, ᱪᱮᱫ ᱠᱚᱢᱡᱩᱨᱤ? ᱱᱚᱣᱟ ᱫᱚ ᱥᱤᱠᱠᱷᱟ ᱨᱮᱭᱟᱜ ᱚᱵᱷᱟᱵᱽ᱾ ᱪᱮᱫ ᱞᱮᱠᱟᱱᱟᱜ ᱥᱤᱠᱠᱷᱟ ᱨᱮᱱᱟᱜ? ᱥᱟᱱᱛᱟᱲ ᱥᱟᱶᱛᱟ ᱥᱤᱠᱠᱷᱟ ᱨᱮᱭᱟᱜ ᱚᱵᱷᱟᱵᱽ ᱦᱩᱭᱩᱜ ᱠᱟᱱᱟ᱾ ᱟᱵᱚ ᱢᱟᱹᱡᱷᱤ ᱢᱟᱯᱟᱧᱡᱤ ᱠᱚᱣᱟᱜ ᱡᱟᱦᱟᱸ ᱨᱟᱭ ᱢᱮᱱᱟᱜᱼᱟ, ᱠᱤ ᱡᱟᱹᱛᱤ ᱨᱮᱭᱟᱜ ᱢᱤᱫᱴᱟᱝ ᱡᱟᱦᱟᱸ ᱫᱚᱦᱟᱭ ᱢᱮᱱᱟᱜᱼᱟ, ᱱᱚᱣᱟ ᱠᱚ ᱟᱵᱚ ᱥᱤᱠᱠᱷᱟ ᱵᱟᱵᱚᱱ ᱮᱢ ᱫᱟᱲᱮᱭᱟᱠᱚ ᱠᱟᱱᱟ᱾ ᱱᱤᱛ ᱡᱩᱜᱽ ᱨᱮᱱ ᱠᱩᱲᱤ ᱜᱤᱫᱽᱨᱟᱹ ᱯᱨᱟᱭ 1980 ᱥᱟᱞ ᱠᱚ ᱥᱮᱱ ᱠᱷᱚᱱ ᱱᱚᱛᱮ ᱩᱭᱦᱟᱹᱨ ᱵᱤᱱ, ᱠᱩᱲᱤ ᱜᱤᱫᱽᱨᱟᱹ ᱟᱹᱰᱤ ᱫᱮᱨᱤᱭᱟᱹ ᱥᱠᱩᱞ ᱠᱚ ᱪᱟᱞᱟᱜ ᱠᱟᱱᱟ, ᱩᱱᱠᱩ ᱫᱚ ᱡᱮᱱᱟᱨᱮᱞ ᱥᱠᱩᱞ ᱨᱮᱠᱚ ᱚᱞᱚᱜ ᱠᱟᱱᱟ, ᱩᱱᱠᱩ ᱫᱚ ᱮᱴᱟᱜ ᱡᱟᱹᱛᱤᱭᱟᱜ ᱥᱚᱝᱥᱠᱨᱩᱛᱤ, ᱵᱚᱸᱜᱟ ᱵᱩᱨᱩ ᱠᱟᱛᱷᱟ ᱜᱮᱠᱚ ᱪᱮᱫᱮᱜᱼᱟ᱾ ᱟᱨ ᱡᱟᱦᱟᱸᱭ ᱠᱩᱲᱤ ᱜᱤᱫᱽᱨᱟᱹ ᱩᱱᱠᱩ ᱠᱚ ᱦᱟᱯᱮᱱ ᱫᱤᱱ ᱨᱮᱠᱚ ᱵᱟᱹᱦᱩ ᱠᱩᱲᱤᱜ ᱠᱟᱱᱟ, ᱩᱱᱠᱩ ᱫᱚ ᱢᱚᱱᱫᱤᱨ ᱵᱟᱭ ᱪᱟᱞᱟᱜᱼᱟ, ᱟᱫᱚ ᱚᱠᱟ ᱱᱤᱛᱚᱜ ᱜᱚᱢᱠᱮ ᱡᱟᱦᱟᱸ ᱞᱮᱠᱟ ᱠᱩᱬᱵᱤ ᱠᱚᱣᱟᱜ ᱠᱟᱛᱷᱟ ᱵᱚᱱ ᱞᱟᱹᱭᱟ, ᱡᱟᱦᱮᱨ ᱜᱟᱲ ᱠᱚ ᱨᱟᱹᱯᱩᱫᱮᱜᱼᱟ, ᱠᱩᱬᱵᱤ ᱡᱩᱫᱤ ᱮᱥᱴᱤ ᱨᱮᱠᱚ ᱞᱮᱠᱷᱟᱜ ᱠᱷᱟᱱ ᱫᱚ ᱪᱮᱫ ᱵᱤᱱ ᱞᱟᱹᱭᱟ? ᱠᱩᱬᱵᱤ ᱡᱩᱫᱤ ᱮᱥᱴᱤ ᱨᱮᱠᱚ ᱞᱮᱠᱷᱟᱜᱼᱟ, ᱟᱵᱚᱣᱟᱜ ᱡᱩᱲᱩ ᱠᱚᱢᱚᱜᱼᱟ᱾ ᱠᱩᱬᱵᱤ ᱫᱚ ᱟᱹᱰᱤ ᱪᱟᱞᱟᱠ ᱡᱟᱹᱛᱤ ᱠᱟᱱᱟ ᱠᱚ, ᱡᱤᱱᱛᱤ ᱚᱱᱟ ᱦᱚᱠ ᱥᱟᱱᱛᱟᱲ ᱠᱚᱣᱟᱜ ᱡᱟᱦᱮᱨ, ᱚᱸᱰᱮ ᱟᱠᱚ ᱫᱟᱫᱟᱜᱤᱨᱤ ᱠᱟᱛᱮ ᱡᱟᱦᱮᱨ ᱫᱟᱨᱮ ᱠᱚ ᱢᱟᱜ ᱠᱮᱜᱼᱟ᱾ ᱛᱚᱵᱮ ᱢᱤᱫ ᱫᱤᱱ ᱦᱤᱞᱳᱜ ᱩᱱᱠᱩ ᱠᱚ ᱮᱥᱴᱤ ᱞᱮᱱᱠᱷᱟᱱ ᱟᱵᱚ ᱱᱩᱠᱩ ᱥᱟᱱᱛᱟᱲ ᱡᱟᱹᱛᱤ ᱫᱚᱠᱚ ᱞᱩᱴᱩ ᱯᱩᱴᱩ ᱪᱟᱵᱟ ᱵᱚᱱᱟ, ᱵᱟᱵᱚᱱ ᱫᱟᱲᱮᱭᱟᱜᱼᱟ ᱩᱱᱠᱩ ᱥᱟᱞᱟᱜ ᱫᱚ᱾ ᱚᱱᱟᱛᱤᱧ ᱢᱮᱱᱟ ᱩᱱᱠᱩ ᱠᱩᱬᱵᱤ ᱠᱚᱫᱚ ᱟᱞᱚ ᱠᱚ ᱮᱥᱴᱤᱜ ᱢᱟ᱾ ᱟᱹᱵᱤᱱᱟᱜ ᱢᱮᱱ ᱫᱚ ᱠᱩᱬᱵᱤ ᱠᱚ ᱟᱞᱚ ᱠᱚ ᱮᱥᱴᱤᱜ ᱢᱟ? ᱟᱞᱚ ᱠᱚ ᱮᱥᱴᱤᱜ ᱢᱟ᱾ ᱤᱥᱟᱹᱭ ᱠᱚ ᱡᱟᱦᱟᱸ ᱞᱮᱠᱟ ᱠᱚ ᱞᱟᱹᱭᱟ, ᱟᱞᱮ ᱫᱚ ᱥᱟᱨᱱᱟ ᱫᱷᱚᱨᱚᱢ ᱦᱚᱲ ᱠᱟᱱᱟ, ᱟᱞᱮ ᱫᱚ ᱥᱟᱨᱱᱟ ᱫᱷᱚᱨᱚᱢ ᱜᱮᱞᱮ ᱚᱞᱟ, ᱪᱮᱫ ᱵᱤᱱ ᱞᱟᱹᱭᱟ? ᱵᱟᱝ᱾ ᱪᱮᱫ ᱚᱱᱟ ᱮᱥᱴᱤ ᱨᱮᱱᱟᱜ ᱡᱩᱲᱩ ᱠᱚ ᱧᱟᱢᱟ ᱠᱷᱨᱤᱥᱴᱤᱭᱟᱱ? ᱥᱟᱨᱱᱟ ᱫᱷᱚᱨᱚᱢ ᱫᱚ ᱪᱮᱫᱟᱜ ᱠᱚ ᱚᱞᱟ? ᱩᱱᱠᱩ ᱢᱟ ᱠᱷᱨᱤᱥᱴᱟᱱ ᱫᱷᱚᱨᱢᱚ ᱠᱚ ᱦᱟᱛᱟᱣ ᱟᱠᱟᱫᱼᱟ, ᱱᱩᱠᱩ ᱫᱚ ᱠᱷᱨᱤᱥᱴᱟᱱ ᱫᱷᱚᱨᱢᱚ ᱚᱞ ᱛᱮ ᱵᱟᱫᱽᱫᱷᱚ ᱦᱩᱭ ᱟᱠᱚᱣᱟ᱾ ᱟᱨ ᱚᱱᱟ ᱟᱵᱚ ᱮᱥᱴᱤ ᱨᱮᱱᱟᱜ ᱫᱟᱣ ᱠᱚ ᱦᱟᱛᱟᱣ ᱫᱟᱲᱮᱭᱟᱜᱼᱟ ᱥᱮ ᱵᱟᱝ? ᱮᱥᱴᱤ ᱨᱮᱭᱟᱜ ᱫᱟᱣ ᱫᱚ ᱟᱠᱚ ᱡᱮᱦᱮᱛᱩ ᱟᱠᱚᱣᱟᱜ ᱯᱟᱴᱟᱯᱚᱛᱨᱚ ᱨᱮ ST ᱢᱮᱱᱟᱜᱼᱟ, ᱟᱠᱚ ᱱᱟᱦᱟᱜ ᱛᱚᱦᱥᱤᱞ ᱠᱟᱥᱴ ᱵᱟᱝ, ᱟᱫᱚ ᱱᱚᱣᱟ ᱫᱚ ᱱᱤᱦᱟᱹᱛ ᱪᱮᱫ, ᱱᱤᱦᱟᱹᱛᱤ ᱠᱚ ᱦᱟᱛᱟᱣ ᱞᱟᱹᱠᱛᱤ ᱠᱟᱱᱟ᱾ ᱩᱱᱠᱩ ᱢᱟ ᱮᱴᱟᱜ ᱫᱷᱚᱨᱚᱢ ᱥᱮᱫ ᱠᱚ ᱪᱟᱞᱟᱣ ᱮᱱᱟ, ST ᱨᱮᱱᱟᱜ ᱡᱩᱢᱤ ᱪᱮᱫ ᱠᱚ ᱦᱟᱛᱟᱣᱟ? ᱪᱮᱫᱟᱜ ᱠᱚ ᱦᱟᱛᱟᱣᱟ? ᱱᱚᱣᱟ ᱫᱚ ᱟᱵᱚ ᱡᱚᱱᱚᱜᱚᱬᱚᱱᱟ ᱛᱤᱱ ᱡᱚᱦᱚᱜ ᱦᱩᱭᱩᱜᱼᱟ, ᱡᱟᱦᱟᱸ ᱟᱹᱛᱩ ᱨᱮᱜᱮ ᱠᱚ ᱠᱷᱨᱤᱥᱴᱟᱱ ᱟᱠᱟᱱ, ᱩᱱᱠᱩ ᱫᱚ ᱯᱟᱸᱡᱟ ᱠᱟᱛᱮ ᱵᱚᱱ ᱚᱞ ᱦᱚᱪᱚ ᱠᱚᱣᱟ, ᱱᱚᱣᱟ ᱟᱞᱮ ᱴᱚᱞᱟ ᱨᱮᱫᱚ ᱱᱩᱱᱟᱹᱜ ᱠᱷᱨᱤᱥᱴᱟᱱ ᱚᱲᱟᱜ ᱢᱮᱱᱟᱜᱼᱟ, ᱱᱩᱠᱩᱣᱟᱜ ᱫᱚ ᱟᱢ ᱠᱷᱨᱤᱥᱴᱟᱱ ᱫᱷᱚᱨᱢᱚ ᱚᱞ ᱛᱟᱠᱚ ᱢᱮ᱾ ᱚᱱᱟ ᱨᱮᱭᱟᱜ ᱠᱚᱞᱚᱢ ᱢᱟ ᱢᱮᱱᱟᱜ, ᱠᱷᱨᱤᱥᱴᱟᱱ ᱫᱷᱚᱨᱢᱚ ᱚᱞ ᱨᱮᱭᱟᱜ ᱠᱚᱞᱚᱢ ᱢᱮᱱᱟᱜᱼᱟ, ᱟᱢ ᱪᱮᱫᱟᱜ ᱵᱟᱢ ᱚᱞᱟ? ᱟᱹᱰᱤ ᱟᱭᱢᱟ ᱥᱟᱨᱦᱟᱣ, ᱡᱟᱦᱟᱸ ᱞᱮᱠᱟ ᱜᱚᱢᱠᱮ ᱛᱟᱹᱠᱤᱱ ᱡᱟᱦᱟᱸ ᱞᱮᱠᱟ ᱠᱟᱛᱷᱟ ᱞᱟᱹᱭᱮᱫ ᱛᱟᱦᱮᱸ ᱠᱟᱱᱟ, ᱡᱟᱦᱟᱸ ᱞᱮᱠᱟ ᱱᱤᱛᱚᱜ ᱡᱟᱹᱛᱤ ᱥᱟᱶᱛᱟ ᱱᱤᱛᱚᱜ ᱰᱟᱢᱟᱰᱳᱞᱚᱜ ᱠᱟᱱᱟ, ᱛᱚ ᱚᱜᱚᱢ ᱫᱚᱨᱭᱟ ᱫᱟᱜ ᱨᱮ ᱡᱟᱦᱟᱸ ᱞᱮᱠᱟ ᱵᱚᱦᱮᱞᱚᱜ ᱠᱟᱱᱟ, ᱱᱤᱛᱚᱜ ᱡᱟᱦᱟᱸ ᱞᱮᱠᱟ ᱱᱚᱣᱟ ᱱᱤᱨᱟᱹᱲ ᱡᱟᱹᱛᱤ, ᱱᱚᱣᱟ ᱥᱟᱱᱛᱟᱲ ᱫᱚ ᱟᱹᱰᱤ ᱱᱤᱨᱟᱹᱲ ᱡᱟᱹᱛᱤ ᱠᱟᱱᱟ, ᱢᱮᱱᱠᱷᱟᱱ ᱱᱚᱣᱟ ᱱᱤᱨᱟᱹᱲ ᱡᱟᱹᱛᱤ ᱱᱤᱛᱚᱜ ᱰᱟᱢᱟᱰᱳᱞᱚᱜ ᱠᱟᱱᱟ᱾ ᱤᱧ ᱥᱟᱶᱛᱮ ᱱᱚᱰᱮ ᱱᱟᱜ ᱯᱟᱨᱜᱟᱱᱟ ᱵᱟᱵᱟ ᱛᱟᱹᱠᱤᱱ ᱢᱮᱱᱟᱜ ᱠᱤᱱᱟ, ᱩᱱᱠᱤᱱᱟᱜ ᱠᱟᱛᱷᱟ ᱞᱟᱹᱭ᱾ ᱢᱟᱥᱮ ᱜᱚᱢᱠᱮ, ᱟᱵᱤᱱᱟᱜ ᱧᱩᱛᱩᱢ ᱞᱟᱹᱭ ᱵᱤᱱ᱾ ᱟᱹᱞᱤᱧᱟᱜ ᱧᱩᱛᱩᱢ ᱫᱚ ᱢᱟᱱ ᱠᱮᱢᱨᱟ, ᱠᱮᱢᱨᱟ, ᱠᱮᱢᱨᱟ ᱠᱚᱭ ᱵᱤᱱ ᱜᱚᱢᱠᱮ᱾ ᱵᱤᱪᱨᱟᱢ ᱦᱟᱸᱥᱫᱟ, ᱟᱨ ᱡᱳᱲᱵᱷᱟᱸᱜᱟ ᱯᱚᱧᱪᱟᱭᱮᱛ᱾ ᱪᱮᱫ ᱞᱮᱠᱟᱱᱟᱜ ᱟᱯᱮ ᱛᱮᱦᱮᱧ ᱢᱟ ᱱᱟᱦᱟᱜ ᱠᱚ ᱱᱚᱰᱮ ᱠᱚ ᱵᱟᱪᱷᱟᱣ ᱠᱮᱫ ᱯᱮᱭᱟ ᱱᱚᱰᱮ? ᱯᱟᱨᱜᱟᱱᱟ ᱠᱟᱱᱟ ᱵᱤᱱ, ᱪᱮᱫ ᱞᱮᱠᱟᱱᱟᱜ ᱠᱟᱹᱢᱤ ᱦᱚᱨᱟ ᱢᱟᱲᱟᱝ ᱥᱮᱱ ᱵᱤᱱ ᱤᱫᱤᱭᱟ ᱱᱚᱣᱟ ᱯᱤᱲ ᱨᱮ? ᱱᱚᱣᱟ ᱯᱤᱲ ᱨᱮ ᱟᱹᱞᱤᱧ ᱱᱚᱣᱟ ᱞᱤᱧ ᱩᱭᱦᱟᱹᱨᱟ, ᱡᱟᱦᱟᱸ ᱟᱵᱚ ᱟᱹᱛᱩ ᱴᱚᱞᱟ ᱨᱮ ᱡᱟ ᱠᱟᱹᱢᱤ ᱨᱮᱱᱟᱜ, ᱟᱵᱚ ᱥᱟᱶᱛᱟ ᱨᱮᱱᱟᱜ ᱠᱟᱹᱢᱤ ᱦᱚᱨᱟ, ᱨᱟᱭᱨᱤᱛ ᱡᱟᱦᱟᱸ ᱪᱟᱹᱞᱩᱜ ᱠᱟᱱᱟ, ᱵᱟᱝ ᱪᱟᱹᱞᱩᱜ ᱠᱟᱱᱟ, ᱠᱤ ᱚᱠᱟᱨᱮ ᱜᱟᱹᱞᱛᱤ ᱛᱟᱦᱮᱱ ᱠᱟᱱᱟ, ᱚᱱᱟ ᱠᱚ ᱧᱮᱞ ᱱᱤᱛᱚᱜ ᱵᱷᱤᱰᱤᱭᱳ ᱡᱩᱛ ᱠᱟᱛᱮ ᱥᱩᱡᱩᱛ ᱫᱷᱟᱨᱟ ᱰᱟᱦᱟᱨ ᱛᱮᱵᱚᱱ ᱛᱟᱲᱟᱢᱟ ᱢᱮᱱᱛᱮ ᱚᱱᱟ ᱜᱮᱞᱤᱧ ᱩᱭᱦᱟᱹᱨᱟ᱾ ᱚᱠᱟᱨᱮ? ᱡᱩᱫᱤ ᱵᱟᱝ ᱛᱟᱲᱟᱢ ᱞᱮᱠᱷᱟᱱ ᱪᱮᱫ ᱪᱟᱞᱟᱣ ᱜᱚᱫᱚᱜ ᱠᱟᱱᱟ? ᱚᱱᱠᱟ ᱫᱚ ᱪᱟᱞᱟᱣ ᱫᱚ ᱱᱟᱦᱟᱜ ᱵᱟᱵᱚᱱ ᱩᱭᱦᱟᱹᱨᱟ, ᱛᱚᱵᱮ ᱡᱩᱫᱤ ᱚᱱᱟ ᱪᱟᱞᱟᱣ ᱩᱭᱦᱟᱹᱨᱟᱵᱚᱱ, ᱮᱱᱠᱷᱟᱱ ᱫᱚ ᱟᱵᱚᱣᱟᱜ ᱡᱟᱹᱛᱤ ᱫᱷᱚᱨᱚᱢ ᱨᱮᱱᱟᱜ ᱡᱟᱦᱟᱸ ᱞᱮᱠᱟ ᱢᱟᱹᱱ ᱫᱚ ᱚᱱᱠᱟ ᱥᱟᱶᱛᱟ ᱨᱮ ᱵᱟᱭ ᱛᱟᱦᱮᱸ ᱠᱚᱜᱼᱟ᱾ ᱟᱯᱮᱭᱟᱜ ᱯᱤᱲ ᱨᱮ ᱛᱤᱱᱟᱹᱜ ᱜᱟᱱ ᱠᱚ ᱤᱥᱟᱹᱭ ᱫᱷᱚᱨᱚᱢ ᱠᱚ ᱦᱟᱛᱟᱣᱟ? ᱛᱚᱵᱮ ᱱᱚᱝᱠᱟ ᱢᱟ ᱩᱭᱦᱟᱹᱨᱚᱜᱼᱟ, ᱚᱱᱠᱟ ᱫᱚ ᱱᱟᱦᱟᱜ ᱟᱹᱰᱤ ᱫᱷᱟᱨᱟ ᱫᱚ ᱵᱟᱝᱟ, ᱠᱚᱢ ᱥᱚᱢ ᱚᱠᱚᱭ ᱱᱟᱦᱟᱜ ᱚᱠᱚᱭ ᱚᱠᱟ ᱞᱮᱠᱟ᱾ ᱢᱟᱨᱟᱝ ᱵᱩᱨᱩ ᱫᱚ ᱪᱮᱫ ᱢᱤᱪᱷᱟᱹ ᱜᱮᱭᱟ ᱥᱮ ᱢᱟᱨᱟᱝ ᱵᱩᱨᱩ ᱫᱚ ᱵᱟᱹᱱᱩᱜ ᱮᱭᱟ? ᱢᱮᱱᱟᱭ ᱜᱮᱭᱟ᱾ ᱢᱮᱱᱟᱭ ᱠᱷᱟᱱ ᱫᱚ ᱛᱟᱦᱮᱱᱟ᱾ ᱟᱫᱚ ᱚᱱᱟ ᱜᱮ ᱱᱟᱦᱟᱜ ᱩᱭᱦᱟᱹᱨ ᱫᱟᱠᱚ ᱛᱤᱱᱟᱹᱝ ᱟᱹᱰᱤ ᱠᱷᱟᱴᱚ ᱩᱭᱦᱟᱹᱨ ᱠᱷᱟᱹᱛᱤᱨ, ᱵᱟᱝ ᱫᱚ ᱦᱟᱸᱜ ᱪᱮᱫ ᱪᱚ ᱜᱟᱹᱞᱛᱤ ᱧᱮᱞ ᱠᱷᱟᱹᱛᱤᱨ ᱟᱠᱚ ᱢᱤᱫᱴᱤᱡ ᱵᱮᱥ ᱵᱟᱠᱚ ᱛᱟᱦᱮᱸ ᱫᱟᱲᱮ ᱠᱟᱫ ᱠᱷᱟᱹᱛᱤᱨ ᱟᱹᱵᱤᱱᱟᱜ ᱠᱟᱹᱢᱤ ᱦᱚᱨᱟ ᱪᱮᱫ ᱛᱟᱦᱮᱱᱟ ᱛᱮᱦᱮᱧ ᱠᱷᱚᱱᱟᱜ ᱮᱛᱚᱦᱚᱵ, ᱪᱮᱫ ᱠᱟᱹᱢᱤ ᱛᱟᱦᱮᱱᱟ? ᱛᱮᱦᱮᱧ ᱠᱷᱚᱱ ᱟᱹᱞᱤᱧᱟᱜ ᱮᱛᱚᱦᱚᱵ ᱠᱟᱹᱢᱤ ᱦᱚᱨᱟ ᱫᱚ ᱦᱩᱭᱩᱜ ᱠᱟᱱᱟ ᱟᱹᱛᱩ ᱨᱮᱱᱟᱜ ᱠᱟᱹᱢᱤ, ᱵᱤᱦᱟᱹ ᱵᱟᱯᱞᱟ ᱟᱨ ᱵᱟᱝ ᱡᱟᱦᱟᱱᱟᱜ ᱟᱵᱚ ᱥᱟᱨᱱᱟ ᱫᱷᱚᱨᱚᱢ ᱤᱫᱤ ᱠᱟᱛᱮ ᱡᱟᱦᱟᱸ ᱨᱟᱭᱨᱤᱛ ᱛᱟᱦᱮᱸ ᱠᱚᱜᱼᱟ ᱠᱟᱹᱢᱤ ᱦᱚᱨᱟ, ᱚᱱᱟ ᱧᱮᱞ ᱥᱚᱡᱷᱮ ᱜᱟᱱᱚᱜ ᱵᱟᱝ ᱜᱟᱱᱚᱜ ᱟᱨ ᱚᱠᱟᱨᱮ ᱵᱷᱩᱞᱩᱜ ᱠᱟᱱᱟ, ᱚᱠᱟᱨᱮ ᱪᱩᱞᱩᱜ ᱠᱟᱱᱟ, ᱚᱱᱟ ᱠᱚᱞᱤᱧ ᱧᱮᱞ ᱥᱚᱡᱷᱮᱭᱟ᱾ ᱢᱟᱱ ᱟᱹᱞᱤᱧ ᱜᱚᱰᱨᱟ ᱢᱟᱱᱰᱤ, ᱟᱹᱛᱩ ᱟᱝᱜᱟᱨᱤᱭᱟᱹ, ᱢᱟᱹᱡᱷᱤ ᱵᱟᱵᱟ ᱠᱟᱱᱟᱞᱤᱧ᱾ ᱛᱮᱦᱮᱧ ᱱᱚᱣᱟ ᱡᱩᱣᱟᱹᱲ ᱵᱷᱟᱸᱜᱟ ᱡᱤᱯᱤ ᱨᱮ ᱮᱭᱟᱭ ᱜᱚᱴᱟᱝ ᱱᱟᱭᱠᱮ ᱢᱮᱱᱟᱜ ᱠᱚᱣᱟ, ᱵᱟᱝ ᱢᱟᱹᱡᱷᱤ ᱵᱟᱵᱟ ᱢᱮᱱᱟᱜ ᱠᱚᱣᱟ, ᱵᱟᱝ ᱡᱚᱜᱽ ᱢᱟᱹᱡᱷᱤ ᱵᱟᱵᱟ ᱢᱮᱱᱟᱜ ᱠᱚᱣᱟ, ᱜᱚᱰᱮᱛ ᱵᱟᱵᱟ ᱢᱮᱱᱟᱜ ᱠᱚᱣᱟ᱾ ᱛᱚ ᱚᱱᱟ ᱥᱩᱫᱷᱨᱟᱹᱣ ᱵᱟᱠᱷᱨᱟ ᱦᱚᱸ ᱡᱮ ᱵᱚᱸᱜᱟ ᱵᱩᱨᱩ ᱮᱢᱟᱱ ᱛᱮᱢᱟᱱ ᱵᱟᱠᱷᱨᱟ ᱦᱚᱸ ᱱᱚᱣᱟ ᱴᱷᱟᱶ ᱨᱮᱜᱮ ᱟᱹᱰᱤᱜᱟᱱ ᱫᱩᱯᱲᱩᱵ ᱟᱹᱞᱤᱧ ᱞᱤᱧ ᱦᱚᱦᱚ ᱜᱚᱴᱟ ᱠᱟᱛᱮ ᱞᱤᱧ ᱫᱩᱲᱩᱵ ᱞᱮᱫ ᱠᱚᱣᱟ᱾ ᱛᱚᱛᱷᱟᱯᱤ ᱵᱟᱹᱞᱤᱧ ᱥᱩᱫᱷᱨᱟᱹᱣ ᱫᱟᱲᱮ ᱟᱠᱟᱫ ᱠᱚᱣᱟ᱾ ᱡᱮᱦᱮᱛᱩ ᱱᱤᱛᱚᱜ ᱯᱟᱨᱜᱟᱱᱟ ᱪᱮᱛᱟᱱ ᱢᱚᱦᱚᱞ ᱠᱷᱚᱱ ᱠᱚ ᱦᱮᱡ ᱟᱠᱟᱱ ᱛᱟᱵᱚᱱᱟ, ᱯᱤᱲ ᱯᱟᱨᱜᱟᱱᱟ ᱠᱚ, ᱫᱮᱥ ᱯᱟᱨᱜᱟᱱᱟ ᱠᱚ, ᱛᱚ ᱦᱮᱡ ᱟᱠᱟᱱ ᱛᱟᱵᱚᱱᱟ ᱠᱚ, ᱚᱱᱟ ᱤᱫᱤ ᱠᱟᱛᱮ ᱟᱹᱞᱤᱧ ᱫᱚ ᱟᱹᱰᱤ ᱠᱩᱥᱤ ᱨᱟᱹᱥᱠᱟᱹ ᱞᱤᱧ ᱵᱩᱡᱷᱟᱹᱣᱮᱫᱼᱟ ᱡᱮ ᱱᱚᱣᱟ ᱥᱟᱹᱫᱷᱩᱲᱟᱹ ᱨᱟᱭᱨᱤᱛ ᱥᱟᱱᱛᱟᱲ ᱨᱮᱱᱟᱜ ᱡᱮ ᱛᱮᱦᱮᱧ ᱵᱚᱸᱜᱟ ᱵᱩᱨᱩ ᱚᱸᱰᱮ ᱚᱱᱠᱟ, ᱛᱮᱦᱮᱧ ᱵᱟᱯᱞᱟ ᱚᱸᱰᱮ ᱚᱱᱠᱟ, ᱛᱮᱦᱮᱧ ᱦᱟᱱᱟ ᱱᱚᱝᱠᱟ, ᱛᱚ ᱚᱱᱟ ᱠᱷᱟᱹᱛᱤᱨ ᱛᱮ ᱟᱹᱞᱤᱧ ᱫᱚ ᱟᱹᱰᱤ ᱟᱹᱰᱤ ᱥᱟᱨᱦᱟᱣ᱾ ᱛᱚ ᱱᱚᱣᱟ ᱠᱚ ᱥᱩᱥᱟᱹᱨ ᱵᱟᱠᱷᱨᱟ ᱱᱩᱠᱩ ᱜᱚᱢᱠᱮ ᱠᱚ ᱥᱟᱵ ᱠᱟᱛᱮ ᱜᱮ ᱟᱹᱞᱤᱧ ᱫᱚ ᱱᱟᱦᱟᱜ ᱚᱱᱟ ᱥᱩᱥᱟᱹᱨ ᱵᱟᱠᱷᱨᱟ ᱜᱚᱰᱮᱛ ᱠᱚ ᱫᱚᱦᱚ ᱟᱠᱟᱫ ᱞᱤᱧᱟ, ᱢᱮᱱᱠᱷᱟᱱ ᱟᱹᱞᱤᱧᱟᱜ ᱫᱚ ᱜᱚᱰᱮᱛ ᱞᱮᱠᱟᱛᱮ ᱟᱹᱞᱤᱧ ᱱᱚᱣᱟ ᱡᱩᱣᱟᱹᱲ ᱵᱷᱚᱸᱜᱟ ᱡᱤᱯᱤ ᱨᱮ ᱡᱟᱦᱟᱸ ᱜᱮ ᱮᱭᱟᱭ ᱜᱚᱴᱟᱝ ᱢᱟᱯᱟᱧᱡᱤ ᱢᱮᱱᱟᱜ ᱠᱚᱣᱟ, ᱡᱟᱦᱟᱸ ᱨᱮ ᱠᱷᱩᱱ ᱠᱷᱟᱨᱟᱯᱚᱜ ᱠᱟᱱᱟ, ᱦᱚᱭᱛᱳ ᱞᱤᱧ ᱡᱚᱲᱟᱣ ᱟᱠᱚᱣᱟ ᱡᱮ ᱟᱵᱚ ᱫᱚ ᱱᱚᱝᱠᱟ ᱥᱟᱱᱛᱟᱲ ᱥᱟᱶᱛᱟ ᱨᱮ ᱱᱚᱝᱠᱟ᱾ ᱟᱯᱮ ᱱᱚᱣᱟ ᱯᱤᱲ ᱨᱮ ᱛᱚ ᱢᱩᱞᱩᱜ 5 ᱢᱟᱦᱟ ᱨᱮ ᱵᱟᱦᱟ ᱵᱚᱸᱜᱟ ᱧᱮᱞ ᱞᱮᱱᱟ ᱥᱮ ᱮᱴᱟᱜ ᱫᱤᱱ ᱦᱚᱸ ᱧᱮᱞ ᱞᱮᱱᱟ? ᱦᱳᱭ ᱜᱚᱢᱠᱮ, ᱡᱟᱦᱟᱸ ᱵᱤᱱ ᱞᱟᱹᱭᱮᱜᱼᱟ ᱚᱱᱟ ᱫᱚ ᱴᱷᱤᱠ ᱜᱤᱧ ᱞᱟᱹᱭᱟ᱾ ᱟᱹᱞᱤᱧ ᱫᱚ ᱡᱮᱦᱮᱛᱩ ᱢᱟᱹᱡᱷᱤ ᱵᱟᱵᱟ ᱦᱚᱸ ᱠᱟᱱᱟᱞᱤᱧ, ᱱᱟᱭᱠᱮ ᱦᱚᱸ ᱠᱟᱱᱟᱞᱤᱧ, ᱢᱩᱞᱩᱜ 5 ᱢᱟᱦᱟ ᱨᱮᱜᱮ ᱟᱹᱞᱤᱧᱟᱜ ᱜᱚᱨᱟᱢ ᱨᱮᱫᱚ ᱵᱚᱸᱜᱟ ᱞᱤᱧ ᱪᱷᱤᱰᱟᱹᱣ ᱟᱠᱟᱫᱼᱟ᱾ ᱛᱚ ᱟᱹᱰᱤᱜᱟᱱ ᱡᱟᱦᱮᱨ ᱱᱤᱛᱚᱜ ᱧᱮᱞᱚᱜ ᱠᱟᱱᱟ, ᱡᱟᱦᱟᱸ ᱞᱮᱠᱟ ᱫᱤᱥᱚᱢ ᱡᱟᱦᱮᱨ ᱠᱚ, ᱚᱱᱟ ᱠᱚᱨᱮ ᱢᱩᱞᱩᱜ 5 ᱢᱟᱦᱟ ᱨᱮ ᱵᱟᱝ ᱤᱭᱟᱹ ᱠᱟᱛᱮ ᱮᱴᱟᱜ ᱫᱤᱱ ᱠᱚᱨᱮ ᱠᱚ ᱵᱟᱦᱟ ᱠᱚ ᱵᱚᱸᱜᱟᱜ ᱠᱟᱱᱟ, ᱛᱤᱱᱟᱹᱜ ᱴᱷᱤᱠᱚᱜ ᱠᱟᱱᱟ ᱵᱟᱵᱟ? ᱟᱫᱚ ᱵᱟᱵᱟ, ᱚᱱᱟ ᱫᱚ ᱱᱟᱦᱟᱜ ᱟᱹᱞᱤᱧᱟᱜ ᱢᱮᱱ, ᱛᱚ ᱟᱹᱞᱤᱧ ᱢᱟ ᱱᱟᱦᱟᱜ ᱩᱱᱟᱹᱝ ᱵᱟᱹᱞᱤᱧ ᱪᱟᱵᱟ ᱟᱠᱟᱫᱼᱟ᱾ ᱡᱟᱦᱟᱸ ᱯᱟᱨᱜᱟᱱᱟ ᱠᱚᱠᱚ ᱞᱟᱹᱭᱮᱜᱼᱟ ᱡᱮ ᱟᱵᱚ ᱫᱚ ᱢᱩᱞᱩᱜ 5 ᱢᱟᱦᱟ ᱨᱮᱜᱮ ᱵᱚᱸᱜᱟ ᱵᱩᱨᱩ ᱫᱚ ᱪᱚᱨᱚᱠ ᱛᱟᱵᱚᱱᱟ, ᱠᱤᱱᱛᱩ ᱢᱤᱢᱤᱫᱴᱟᱝ ᱴᱚᱞᱟ ᱨᱮ ᱱᱚᱣᱟ ᱮᱭᱟᱭ ᱜᱚᱴᱟᱝ ᱡᱩᱣᱟᱹᱲ ᱵᱷᱟᱸᱜᱟ ᱡᱤᱯᱤ ᱨᱮᱱᱟᱜ ᱮᱭᱟᱭ ᱜᱚᱴᱟᱝ ᱢᱟᱹᱡᱷᱤ ᱢᱟᱯᱟᱡᱤ ᱠᱚᱠᱚ ᱞᱟᱹᱭᱟᱹᱧᱟ ᱡᱮ ᱵᱟᱝᱟ, ᱟᱵᱚ ᱫᱚ ᱟᱞᱮ ᱫᱚ ᱛᱮᱦᱮᱧ ᱞᱮ ᱵᱚᱸᱜᱟᱜ ᱠᱟᱱᱟ, ᱟᱯᱮ ᱫᱚ ᱢᱩᱞᱩᱜ 5 ᱢᱟᱦᱟ ᱨᱮᱯᱮ ᱵᱚᱸᱜᱟᱜ ᱠᱟᱱᱟ᱾ ᱠᱤᱱᱛᱩ ᱚᱱᱟ ᱫᱚ ᱢᱤᱫᱴᱟᱝ ᱵᱟᱭ ᱴᱷᱤᱠ ᱠᱟᱱᱟ᱾ ᱠᱤᱱᱛᱩ ᱵᱚᱸᱜᱟ ᱫᱚ ᱚᱠᱟ ᱞᱮᱠᱟ ᱟᱵᱚ ᱢᱤᱫᱴᱟᱝ ᱜᱚᱵᱷᱚᱨᱱᱢᱮᱱᱴ ᱯᱟᱦᱴᱟ ᱠᱷᱚᱱ ᱡᱩᱫᱤ ᱪᱷᱩᱴᱤ ᱯᱷᱩᱴᱤ ᱮᱢᱟᱱ ᱛᱮᱵᱚᱱ ᱦᱟᱛᱟᱣᱟ, ᱛᱟᱦᱚᱞᱮ ᱫᱚ ᱟᱵᱚ ᱫᱚ ᱢᱤᱫᱴᱟᱝ ᱨᱮᱠᱚᱨᱰ ᱱᱤᱦᱟᱹᱛᱤ ᱫᱚᱨᱠᱟᱨ ᱢᱩᱞᱩᱜ 5 ᱢᱟᱦᱟ᱾ ᱵᱟᱝ? ᱟᱫᱚ ᱡᱩᱫᱤ ᱢᱩᱞᱩᱜ 5 ᱢᱟᱦᱟ ᱨᱮᱯᱮ ᱵᱚᱸᱜᱟᱜᱼᱟ, ᱢᱮᱱᱠᱷᱟᱱ ᱪᱟᱹᱠᱨᱤᱭᱟᱹ ᱠᱚ ᱛᱟᱦᱮᱸ ᱫᱚ ᱠᱷᱟᱱ ᱩᱱᱠᱩ ᱵᱟᱠᱚ ᱥᱮᱴᱮᱨ ᱫᱟᱲᱮᱭᱟᱜᱼᱟ᱾ ᱟᱪᱪᱷᱟ ᱜᱚᱢᱠᱮ, ᱴᱷᱤᱠ ᱜᱮᱵᱤᱱ ᱞᱟᱹᱭ ᱠᱮᱜᱼᱟ᱾ ᱚᱱᱟ ᱦᱚᱛᱮ ᱛᱮ ᱟᱹᱞᱤᱧ ᱞᱤᱧ ᱢᱮᱱᱮᱜᱼᱟ, ᱚᱱᱟ ᱫᱚ ᱜᱚᱵᱷᱚᱨᱱᱢᱮᱱᱴ ᱯᱟᱦᱴᱟ ᱠᱷᱚᱱ ᱟᱵᱚ ᱡᱩᱫᱤ ᱨᱟᱭ ᱵᱚᱱ ᱠᱷᱩᱞᱟᱹᱭᱟ, ᱵᱷᱤᱴᱟᱹ ᱵᱚᱱ ᱠᱷᱩᱞᱟᱹᱭᱟ, ᱜᱚᱢᱠᱮ ᱠᱚ ᱡᱟᱦᱟᱸ ᱠᱚ ᱞᱟᱹᱭᱟ, ᱜᱚᱢᱠᱮ ᱠᱚ ᱡᱟᱦᱟᱸ ᱠᱚ ᱞᱟᱹᱭᱟ, ᱛᱚᱵᱮ ᱠᱷᱟᱱ ᱫᱚ ᱟᱵᱚ ᱜᱚᱵᱷᱚᱨᱱᱢᱮᱱᱴ ᱯᱟᱦᱴᱟ ᱠᱷᱚᱱ ᱪᱷᱩᱴᱤ ᱵᱚᱱ ᱧᱟᱢᱟ, ᱟᱨ ᱵᱟᱝᱠᱷᱟᱱ ᱫᱚ ᱱᱚᱝᱠᱟ ᱪᱷᱩᱴᱤ ᱵᱟᱢ ᱧᱟᱢ ᱫᱟᱲᱮᱭᱟᱜᱼᱟ᱾ ᱚᱱᱟ ᱢᱤᱫᱴᱟᱝ ᱵᱚ ᱨᱟᱭᱟ, ᱢᱩᱞᱩᱜ 5 ᱢᱟᱦᱟ ᱥᱮ 10 ᱫᱤᱱ ᱨᱮ ᱥᱮ 15 ᱫᱤᱱ ᱨᱮ, ᱡᱟᱦᱟᱸ ᱯᱷᱚᱲᱚ ᱨᱮᱠᱤ ᱢᱮᱱᱟ ᱠᱚ, ᱥᱮᱫᱟᱭ ᱦᱟᱯᱲᱟᱢ ᱠᱚᱠᱚ ᱞᱟᱹᱭᱟ, ᱦᱳᱞᱤ ᱠᱷᱮᱞ ᱪᱟᱵᱟ ᱞᱮᱱᱠᱷᱟᱱ ᱟᱵᱚ ᱫᱚ ᱵᱟᱦᱟ ᱵᱟᱵᱚ ᱵᱚᱸᱜᱟᱜᱼᱟ᱾ ᱟᱹᱰᱤ ᱟᱭᱢᱟ ᱥᱟᱨᱦᱟᱣ, ᱡᱟᱦᱟᱸ ᱞᱮᱠᱟ ᱱᱩᱠᱤᱱ ᱜᱚᱢᱠᱮ ᱛᱟᱹᱠᱤᱱ ᱞᱟᱹᱭᱮᱫ ᱛᱟᱦᱮᱸᱫ, ᱥᱟᱶᱛᱮ ᱟᱹᱰᱤ ᱱᱟᱯᱟᱭ ᱠᱟᱛᱷᱟ ᱠᱤᱱ ᱞᱟᱹᱭᱮᱫ ᱛᱟᱦᱮᱸᱫ᱾ ᱢᱮᱱᱠᱷᱟᱱ ᱱᱚᱰᱮ ᱦᱚᱸ ᱧᱮᱞᱚᱜ ᱠᱟᱱ ᱛᱟᱦᱮᱸᱫ, ᱱᱚᱰᱮ ᱨᱮᱡᱤᱥᱴᱟᱨ ᱠᱚ ᱪᱟᱞᱟᱜ ᱠᱚᱣᱟ, ᱥᱟᱶᱛᱮ ᱢᱟᱹᱱ ᱫᱟᱹᱦᱲᱤ ᱦᱚᱸᱠᱚ ᱪᱟᱞᱟᱣ ᱟᱠᱟᱱ ᱛᱟᱦᱮᱸᱫ᱾ ᱢᱟᱱᱮ ᱡᱟᱦᱟᱸ ᱞᱮᱠᱟ ᱟᱹᱫᱤᱵᱟᱹᱥᱤ ᱠᱚᱣᱟᱜ ᱡᱟᱦᱟᱸ ᱞᱮᱠᱟ ᱨᱟᱭᱨᱤᱛ ᱛᱟᱦᱮᱸ ᱞᱮᱱᱟ, ᱚᱱᱟ ᱰᱟᱦᱟᱨ ᱛᱮᱜᱮ ᱱᱚᱰᱮᱱᱟᱜ ᱰᱟᱦᱟᱨᱟᱣ ᱦᱚᱸ ᱧᱮᱞᱚᱜ ᱠᱟᱱ ᱛᱟᱦᱮᱸᱫ᱾ ᱢᱮᱱᱠᱷᱟᱱ ᱚᱱᱠᱟ ᱜᱮ ᱱᱚᱰᱮ ᱟᱨᱦᱚᱸ ᱚᱱᱠᱟ ᱜᱚᱢᱠᱮ ᱛᱟᱠᱚ ᱢᱮᱱᱟᱜ ᱠᱚᱣᱟ᱾ ᱢᱟᱥᱮ ᱜᱚᱢᱠᱮ, ᱟᱵᱤᱱᱟᱜ ᱧᱩᱛᱩᱢ ᱵᱤᱱ ᱞᱟᱹᱭᱟ? ᱟᱹᱞᱤᱧ ᱵᱚᱭᱫᱚ ᱥᱚᱨᱮᱱ, ᱟᱹᱛᱩ ᱠᱟᱲᱤᱭᱟᱱᱟᱲ᱾ ᱪᱮᱫ ᱵᱤᱱ ᱞᱟᱹᱭᱟ, ᱱᱚᱣᱟ ᱡᱟᱹᱛᱤ ᱥᱟᱶᱛᱟ ᱟᱹᱵᱤᱱ ᱢᱟ ᱩᱵ ᱠᱚ ᱯᱟᱺᱰᱩ ᱤᱫᱤ ᱠᱟᱱᱟ, ᱟᱹᱰᱤ ᱜᱟᱱ ᱠᱚ ᱪᱤᱱᱦᱟᱹᱣ ᱟᱠᱟᱫ ᱵᱤᱱᱟ, ᱪᱮᱫ ᱵᱤᱱ ᱞᱟᱹᱭᱟ? ᱦᱳᱭ, ᱟᱫᱚ ᱡᱟᱹᱛᱤ ᱥᱟᱶᱛᱟ ᱵᱟᱠᱷᱨᱟ ᱫᱚ ᱪᱮᱫ ᱤᱧ ᱞᱟᱹᱭᱟ, ᱱᱚᱜᱼᱚᱭ ᱦᱟᱸᱜ ᱟᱵᱚ ᱥᱟᱶᱛᱟ ᱨᱮᱱᱟᱜ ᱜᱮᱞᱤᱧ ᱞᱟᱹᱭᱟ᱾ ᱛᱮᱦᱮᱧ ᱟᱫᱚ ᱱᱚᱜᱼᱚ ᱱᱟ ᱜᱮᱞᱤᱧ ᱞᱟᱹᱭᱮᱜᱼᱟ, ᱡᱮ ᱟᱵᱚ ᱵᱟᱦᱟ ᱵᱚᱸᱜᱟ ᱫᱚ ᱵᱟᱠᱷᱨᱟ ᱜᱮ᱾ ᱡᱚᱛᱚ ᱜᱮ ᱟᱫᱚ ᱦᱟᱸᱜ ᱵᱚᱱ ᱵᱚᱸᱜᱟᱜ ᱠᱟᱱᱟ ᱟᱵᱚ ᱢᱩᱞᱩᱜ ᱢᱚᱬᱮ ᱢᱟᱦᱟ ᱨᱮ᱾ ᱟᱫᱚ ᱛᱮᱦᱮᱧ ᱟᱨᱦᱚᱸ ᱢᱤᱢᱤᱫᱴᱟᱝ ᱡᱟᱭᱜᱟ ᱨᱮᱵᱚᱱ ᱧᱮᱞᱮᱜᱼᱟ, ᱢᱩᱞᱩᱜ ᱢᱚᱬᱮ ᱢᱟᱦᱟ ᱪᱮᱫᱟᱜ, ᱢᱩᱞᱩᱜ 12 ᱫᱤᱱ ᱨᱮᱦᱚᱸ ᱠᱚ ᱵᱚᱸᱜᱟᱜ ᱠᱟᱱᱟ᱾ ᱚᱱᱟ ᱠᱚᱜᱮᱞᱤᱧ ᱢᱮᱱᱮᱫᱼᱟ, ᱪᱮᱫᱟᱜ ᱠᱚ ᱵᱚᱸᱜᱟᱜ ᱠᱟᱱᱟ ᱩᱱᱠᱩᱣᱟᱜ ᱟᱨ ᱟᱵᱚ ᱪᱮᱫ ᱵᱚᱸᱜᱟ ᱵᱩᱨᱩ ᱫᱚ ᱦᱟᱛᱚᱢ ᱠᱩᱢᱟᱹᱝ ᱛᱤᱥ ᱦᱚᱸ ᱩᱱ ᱡᱚᱠᱷᱚᱱ ᱦᱚᱸ ᱦᱤᱡᱩᱜᱼᱟ? ᱵᱟᱝᱜᱮ᱾ ᱟᱫᱚ ᱦᱟᱛᱚᱢ ᱠᱩᱢᱟᱹᱝ ᱚᱲᱟᱜ ᱞᱮᱠᱟ ᱫᱚ ᱵᱟᱝ ᱠᱟᱛᱮᱫ, ᱚᱱᱟᱛᱮ ᱟᱵᱚ ᱫᱚ ᱢᱩᱞᱩᱜ ᱢᱚᱬᱮ ᱢᱟᱦᱟ ᱨᱮᱵᱚᱱ ᱵᱚᱸᱜᱟᱜ ᱠᱟᱱᱟ ᱟᱵᱚ᱾ ᱠᱤᱱᱛᱩ ᱟᱨᱦᱚᱸ ᱪᱮᱫ ᱞᱮᱠᱟᱱᱟᱜ ᱟᱨᱦᱚᱸ ᱠᱚ ᱢᱮᱛᱟᱜ ᱠᱟᱱᱟ ᱫᱤᱥᱚᱢ ᱡᱟᱦᱮᱨ᱾ ᱫᱤᱥᱚᱢ ᱡᱟᱦᱮᱨ ᱨᱮᱫᱚ ᱪᱮᱫ ᱞᱮᱠᱟ ᱨᱮ ᱟᱨᱦᱚᱸ ᱠᱚ ᱵᱚᱸᱜᱟ ᱫᱟᱲᱮᱭᱟᱜ ᱠᱟᱱᱟ ᱡᱮ ᱦᱳᱞᱤ ᱯᱚᱨᱮ? ᱦᱳᱞᱤ ᱯᱚᱨᱮ᱾ ᱚᱱᱟᱜᱮ ᱟᱫᱚ ᱟᱹᱞᱤᱧᱟᱜ ᱢᱮᱱ ᱫᱚ᱾ ᱟᱹᱰᱤ ᱟᱹᱵᱤᱱ ᱫᱚ ᱢᱟᱱᱮ ᱡᱟᱦᱟᱸ ᱞᱮᱠᱟ ᱢᱩᱞᱩᱜ ᱢᱚᱬᱮ ᱢᱟᱦᱟ ᱜᱮ ᱛᱚ ᱴᱷᱤᱠ, ᱢᱟᱱᱮ ᱪᱮᱫ ᱞᱮᱠᱟ ᱵᱮᱛᱠᱩᱸᱫᱽᱨᱤ ᱨᱮ 1977 ᱠᱚ ᱥᱟᱞ ᱯᱟᱞᱚᱱ ᱟᱹᱜᱩ ᱟᱠᱟᱫ, ᱚᱱᱠᱟ ᱜᱮᱵᱚᱱ ᱵᱚᱸᱜᱟ ᱟᱹᱜᱩ ᱟᱠᱟᱫ, ᱠᱤᱱᱛᱩ ᱚᱱᱠᱟ ᱜᱮ ᱫᱚᱨᱠᱟᱨ᱾ ᱠᱤᱱᱛᱩ ᱢᱩᱞᱩᱜ ᱢᱚᱬᱮ ᱢᱟᱦᱟ ᱠᱷᱚᱱᱟᱜ ᱢᱩᱞᱩᱜ 12 ᱫᱤᱱ ᱨᱮᱫᱚ ᱵᱟᱝ᱾ ᱪᱟᱹᱠᱨᱤᱭᱟᱹ ᱠᱚ ᱟᱹᱰᱤ ᱜᱟᱱ ᱠᱚ ᱛᱟᱦᱮᱸ ᱠᱟᱱᱟ, ᱵᱟᱝ ᱠᱚ ᱥᱮᱴᱮᱨ ᱫᱟᱲᱮᱭᱟᱜ ᱠᱟᱱᱟ᱾ ᱪᱟᱹᱠᱨᱤᱭᱟᱹ ᱠᱚᱫᱚ ᱪᱮᱫ ᱵᱤᱱ ᱞᱟᱹᱭᱟ? ᱵᱮᱥ, ᱚᱱᱟ ᱫᱚᱧ ᱢᱮᱱᱟ ᱪᱮᱫ, ᱩᱱᱠᱩ ᱫᱚ ᱟᱠᱚ ᱫᱚ ᱱᱤᱡᱮᱨᱟᱜ, ᱚᱠᱟ ᱵᱟᱠᱚ ᱢᱮᱛᱟᱜ ᱠᱟᱱᱟ ᱪᱟᱹᱠᱨᱤᱭᱟᱹ ᱦᱚᱲ ᱫᱚ, ᱩᱱᱠᱩ ᱫᱚ ᱱᱤᱡᱮᱨᱟᱜ ᱠᱚ ᱩᱭᱦᱟᱹᱨᱟ ᱪᱮᱫ ᱢᱟᱥᱮ, ᱩᱱᱠᱩ ᱫᱚ ᱢᱟᱱᱮ ᱥᱮᱬᱟ ᱥᱮᱬᱟ ᱦᱚᱲ ᱠᱟᱱᱟ ᱠᱚ, ᱴᱟᱠᱟ ᱯᱩᱭᱥᱟᱹ ᱢᱮᱱᱟᱜ ᱛᱟᱠᱚᱣᱟ, ᱟᱨ ᱩᱱᱠᱩᱣᱟᱜ ᱫᱚ ᱚᱱᱟ ᱟᱵᱚᱣᱟᱜ ᱡᱟᱹᱛᱤ ᱫᱷᱚᱨᱚᱢ ᱟᱨ ᱢᱤᱫᱴᱟᱝ ᱨᱟᱭᱨᱤᱛ ᱟᱨ ᱦᱟᱸᱜ ᱵᱚᱸᱜᱟ ᱵᱩᱨᱩ ᱨᱮᱱᱟᱜ, ᱩᱱᱠᱩ ᱫᱚ ᱪᱟᱹᱠᱨᱤ ᱦᱚᱲ ᱫᱚ ᱵᱟᱠᱚ ᱢᱟᱱᱟᱣ ᱵᱟᱛᱟᱣᱟ᱾ ᱜᱚᱢᱠᱮ, ᱱᱚᱰᱮ ᱠᱩᱞᱤ ᱥᱟᱱᱟᱭᱮᱫ ᱞᱤᱧᱟ, ᱡᱟᱦᱟᱸ ᱛᱤᱱᱟᱹᱜ ᱪᱟᱹᱠᱨᱤᱭᱟᱹ ᱢᱮᱱᱟᱜ ᱠᱚᱣᱟ, ᱡᱩᱫᱤ ᱩᱱ ᱡᱚᱦᱚᱜ ᱢᱤᱫ ᱫᱤᱱ ᱨᱮ ᱡᱩᱫᱤ ᱪᱷᱩᱴᱤ ᱦᱟᱛᱟᱣ ᱠᱟᱛᱮ ᱡᱷᱚᱛᱚ ᱠᱚ ᱦᱤᱡᱩᱜ ᱠᱷᱟᱱ, ᱪᱮᱫ ᱱᱚᱣᱟ ᱪᱮᱫ ᱵᱟᱭ ᱜᱟᱱᱚᱜᱼᱟ? ᱢᱩᱞᱩᱜ ᱢᱚᱬᱮ ᱢᱟᱦᱟ ᱨᱮ ᱢᱤᱫᱴᱤᱡ ᱪᱷᱩᱴᱤ ᱵᱟᱭ ᱧᱟᱢᱚᱜᱼᱟ? ᱚᱱᱟᱜᱮ ᱟᱫᱚ ᱵᱚᱱ ᱢᱮᱱᱟ, ᱟᱵᱚ ᱢᱩᱞᱩᱜ ᱢᱚᱬᱮ ᱢᱟᱦᱟ ᱨᱮ ᱡᱩᱫᱤ ᱵᱚᱱ ᱵᱚᱸᱜᱟ ᱵᱩᱨᱩᱜᱼᱟ, ᱡᱮᱛᱮ ᱜᱮ ᱦᱮᱱᱟᱜ ᱠᱚᱣᱟ ᱟᱵᱚᱨᱮᱱ ᱪᱟᱹᱠᱨᱤᱭᱟᱹ ᱠᱚ, ᱡᱚᱛᱚ ᱪᱷᱩᱴᱤ ᱟᱹᱜᱩ ᱠᱟᱛᱮ ᱡᱚᱛᱚ ᱪᱷᱩᱴᱤ ᱟᱹᱜᱩ ᱠᱟᱛᱮ ᱠᱚ ᱦᱤᱡᱩᱜᱼᱟ, ᱢᱤᱫ ᱫᱤᱱ ᱫᱚ ᱪᱷᱩᱴᱤ ᱱᱤᱦᱟᱹᱛᱤ ᱟᱵᱚ ᱫᱚ ᱜᱚᱵᱷᱢᱮᱱᱴ ᱥᱚᱨᱠᱟᱨᱮ ᱮᱢᱟ ᱵᱚᱱᱟ᱾ ᱟᱹᱰᱤ ᱟᱭᱢᱟ ᱥᱟᱨᱦᱟᱣ᱾ ᱚᱱᱠᱟ ᱟᱨ ᱢᱤᱫᱴᱮᱱ ᱱᱚᱰᱮ ᱜᱚᱢᱠᱮ ᱢᱮᱱᱟᱜ ᱠᱤᱱᱟ᱾ ᱢᱟᱥᱮ ᱜᱚᱢᱠᱮ, ᱟᱹᱵᱤᱱᱟᱜ ᱧᱩᱛᱩᱢ ᱞᱟᱹᱭ ᱵᱤᱱ᱾ ᱟᱹᱞᱤᱧ ᱦᱮᱢᱫᱚᱨ ᱥᱚᱨᱮᱱ, ᱠᱟᱹᱲᱤᱭᱟᱱᱟᱲ᱾ ᱪᱮᱫ ᱵᱤᱱ ᱞᱟᱹᱭᱟ? ᱟᱹᱞᱤᱧ ᱱᱚᱣᱟ ᱠᱚ ᱠᱤᱪᱷᱩ ᱜᱟᱱ ᱠᱟᱛᱷᱟ ᱠᱚ ᱵᱟᱝ ᱠᱚ ᱵᱩᱡᱷᱟᱹᱣ ᱫᱟᱲᱮᱭᱟᱜ ᱠᱟᱱᱟ ᱟᱨ ᱵᱟᱝ ᱠᱚ ᱥᱟᱢᱴᱟᱣ ᱠᱟᱱ ᱠᱷᱟᱹᱛᱤᱨ ᱛᱮᱜᱮ ᱟᱹᱞᱤᱧ ᱱᱚᱣᱟ ᱫᱩᱯᱲᱩᱵ ᱫᱚ ᱟᱰᱮ ᱴᱚᱞᱟ ᱨᱮ ᱢᱟᱹᱡᱷᱤ ᱜᱚᱰᱮᱛ ᱠᱚᱴᱷᱮᱱ ᱪᱤᱴᱷᱤ ᱠᱟᱛᱮ ᱫᱩᱯᱲᱩᱵ ᱞᱤᱧ ᱫᱚᱦᱚ ᱞᱮᱫ ᱛᱟᱦᱮᱸᱫ ᱞᱤᱧ᱾ ᱟᱨ ᱡᱮᱦᱮᱛᱩ ᱪᱮᱛᱟᱱ ᱠᱷᱚᱱ ᱢᱟᱨᱟᱝ ᱜᱚᱢᱠᱮ ᱛᱟᱠᱚ ᱦᱮᱡ ᱠᱟᱛᱮ ᱡᱟᱦᱟᱸ ᱠᱚ ᱢᱮᱱ ᱠᱮᱜᱼᱟ ᱠᱚ, ᱚᱱᱟ ᱤᱫᱤ ᱠᱟᱛᱮ ᱡᱟᱦᱟᱸ ᱟᱵᱚᱨᱮᱱ ᱱᱩᱠᱩ ᱢᱟᱹᱡᱷᱤ ᱜᱚᱰᱮᱛ ᱠᱚ ᱵᱮᱱᱟᱣ ᱦᱩᱭᱱᱟ ᱟᱨ ᱩᱱᱠᱩᱣᱟᱜ ᱠᱟᱛᱷᱟ ᱦᱚᱸ ᱱᱤᱛᱚᱜ ᱠᱤᱪᱷᱤ ᱜᱟᱱ ᱱᱚᱣᱟ ᱴᱚᱞᱟ ᱨᱮ ᱯᱟᱹᱛᱭᱟᱹᱣ ᱢᱮᱱᱛᱮ ᱫᱚᱦᱚᱜ ᱠᱟᱱᱟ᱾ ᱟᱫᱚ ᱚᱱᱟ ᱡᱩᱫᱤ ᱛᱮᱞᱤᱧ ᱢᱮᱱᱟ ᱱᱚᱣᱟ ᱥᱚᱪᱮᱛᱚᱱ ᱡᱩᱫᱤ ᱱᱤᱛᱚᱜ ᱠᱟᱱ ᱵᱮᱲᱟ ᱨᱮ ᱵᱟᱝ ᱦᱤᱡᱩᱜᱼᱟ, ᱡᱟᱦᱟᱸ ᱛᱤᱱᱟᱹᱜ ᱡᱩᱣᱟᱹᱱ ᱠᱚ ᱱᱚᱰᱮ ᱵᱟᱠᱚ ᱧᱮᱞᱚᱜ ᱠᱟᱱ ᱛᱟᱦᱮᱸᱫ, ᱪᱮᱫ ᱵᱤᱱ ᱞᱟᱹᱭᱟ? ᱵᱟᱠᱚ ᱧᱮᱞᱚᱜ ᱠᱟᱱ ᱠᱷᱟᱹᱛᱤᱨ ᱛᱮᱜᱮ ᱛᱚ ᱱᱚᱣᱟ ᱫᱚ ᱫᱩᱯᱲᱩᱵ ᱫᱚᱦᱚᱜ ᱠᱟᱱᱟ ᱟᱨ ᱱᱚᱣᱟ ᱵᱚᱱ ᱥᱚᱡᱷᱮ ᱠᱚᱣᱟ᱾ ᱟᱨ ᱱᱚᱣᱟ ᱮᱴᱟᱜ ᱰᱟᱦᱟᱨ ᱡᱟᱦᱟᱸ ᱧᱮᱞᱚᱜ ᱚᱨᱥᱚᱝᱚᱜ ᱠᱟᱱ, ᱚᱱᱟ ᱟᱵᱚ ᱪᱮᱛᱟᱱ ᱨᱮ ᱯᱨᱚᱵᱷᱟᱵᱽ ᱧᱩᱨᱩᱜ ᱠᱟᱱᱟ, ᱱᱚᱣᱟ ᱠᱚ ᱵᱟᱵᱚᱱ ᱦᱮᱡ ᱦᱚᱪᱚᱣᱟᱜᱼᱟ᱾ ᱟᱨ ᱡᱚᱛᱚ ᱜᱮ ᱡᱮᱢᱚᱱ ᱡᱟᱦᱟᱸ ᱜᱚᱢᱠᱮ ᱛᱟᱠᱚ ᱠᱚ ᱞᱟᱹᱭᱮᱫ ᱞᱮᱠᱟᱛᱮ ᱛᱟᱲᱟᱢ ᱛᱮ ᱦᱚᱪᱚ ᱠᱚᱣᱟ ᱵᱚᱱ ᱟᱨ ᱵᱚᱱ ᱛᱟᱲᱟᱢ ᱢᱟᱵᱚᱱ᱾